ᱥᱩᱨᱭᱚ ᱥᱤᱝ ᱵᱮᱥᱨᱟ ᱵᱷᱤᱰᱤᱭᱳ ᱡᱚᱛᱚ ᱠᱷᱚᱱ ᱵᱮᱥᱤ ᱴᱨᱮᱱᱰ ᱨᱮᱵᱚᱱ ᱪᱟᱞᱟᱣ ᱞᱮᱫ ᱛᱟᱦᱮᱸᱫ, ᱡᱚᱛᱚ ᱠᱷᱚᱱ ᱵᱮᱥᱤ ᱦᱚᱲ ᱵᱚᱱ ᱧᱮᱞ ᱦᱚᱪᱚ ᱟᱠᱟᱫ ᱠᱚᱣᱟ ᱩᱱᱤ ᱥᱩᱨᱭᱚ ᱥᱤᱝ ᱵᱮᱥᱨᱟ, ᱡᱚᱛᱚ ᱠᱷᱚᱱ ᱵᱮᱥᱤ ᱠᱚ ᱧᱮᱞ ᱟᱠᱟᱫᱼᱟ ᱟᱹᱫᱤᱢ ᱡᱩᱢᱤᱫ ᱪᱮᱱᱮᱞ ᱨᱮᱜᱮ᱾ ᱟᱨ ᱜᱚᱴᱟ ᱫᱤᱥᱚᱢ ᱥᱩᱨᱭᱚ ᱥᱤᱝ ᱵᱮᱥᱨᱟ ᱱᱚᱣᱟ ᱢᱟᱫᱽᱫᱷᱚᱢ ᱛᱮᱠᱚ ᱵᱟᱲᱟᱭ ᱟᱠᱟᱫ ᱛᱟᱦᱮᱸᱫ᱾ ᱢᱮᱱᱠᱷᱟᱱ ᱩᱱ ᱨᱮᱢᱟ ᱡᱟᱦᱟᱱᱟᱜ ᱱᱚᱝᱠᱟ ᱞᱤᱜᱟᱞ ᱱᱳᱴᱤᱥ ᱵᱟᱭ ᱵᱷᱮᱡᱟ ᱞᱟᱜᱼᱟ ᱡᱮ ᱤᱧ ᱠᱮ ᱪᱮᱫ ᱞᱟᱹᱜᱤᱫ ᱯᱮ ᱯᱷᱮᱢᱟᱥ ᱤᱧ ᱠᱟᱱᱟ ᱪᱮᱫ᱾ ᱠᱩᱲᱵᱤ ᱠᱚ ᱮᱥᱴᱤ ᱚᱱᱟᱛᱮ ᱵᱟᱝ ᱢᱮᱥᱟ, ᱡᱟᱦᱟᱸ ᱛᱤᱥ ᱡᱩᱫᱤ ᱮᱥᱴᱤ ᱨᱮ ᱢᱮᱥᱟ ᱠᱮᱫ ᱠᱚᱣᱟ ᱵᱚ, ᱦᱟᱥᱟ ᱡᱟᱭᱜᱟ ᱡᱮᱛᱮ ᱠᱚ ᱮᱲᱮ ᱪᱟᱵᱟ ᱵᱚᱱᱟ᱾ ᱟᱭᱯᱤᱥᱤ, ᱥᱤᱟᱨᱯᱤᱥᱤ ᱠᱮ ᱛᱟᱦᱟᱛ ᱟᱹᱞᱤᱧ ᱠᱟᱹᱱᱩᱱᱤ ᱚᱯᱨᱟᱫᱷ, ᱫᱟᱱᱰᱚᱱᱤᱭ ᱚᱯᱨᱟᱫᱷ ᱚᱞ ᱟᱠᱟᱱᱟ, ᱟᱹᱞᱤᱧᱟᱜ ᱪᱮᱛᱟᱱ ᱨᱮ ᱢᱩᱠᱚᱫᱫᱚᱢᱟ ᱫᱟᱭᱮᱨᱚᱜᱼᱟ 1 ᱠᱟᱨᱳᱲ ᱴᱟᱠᱟ ᱨᱮᱱᱟᱜ ᱵᱟᱱᱟ ᱦᱚᱲ᱾ ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱟᱹᱫᱤᱵᱟᱹᱥᱤ ᱟᱣᱟᱡᱽ ᱨᱮ᱾ ᱟᱨ ᱛᱮᱦᱮᱧ ᱡᱟᱦᱟᱸ ᱱᱚᱣᱟ ᱵᱟᱨᱭᱟ ᱪᱮᱦᱨᱟ ᱵᱚᱱ ᱧᱮᱞᱮᱫ, ᱡᱟᱦᱟᱸ ᱫᱚ ᱤᱭᱩᱴᱩᱵᱟᱨ ᱟᱹᱫᱤᱢ ᱡᱩᱢᱤᱫ ᱨᱮ ᱵᱩᱫᱽᱫᱷᱮᱥᱣᱚᱨ ᱠᱤᱥᱠᱩ ᱟᱨ ᱥᱚᱢᱟᱡᱽ ᱥᱮᱵᱤ ᱡᱟᱦᱟᱸ ᱫᱚ ᱥᱩᱠᱨᱟᱢ ᱴᱩᱰᱩ᱾ ᱟᱨ ᱛᱮᱦᱮᱧ ᱱᱩᱠᱤᱱᱟᱜ ᱪᱮᱛᱟᱱ ᱨᱮ ᱢᱤᱫᱴᱟᱝ ᱱᱚᱝᱠᱟᱱ ᱠᱮᱥ ᱞᱟᱜᱟᱣ ᱠᱟᱱᱟ, ᱡᱟᱦᱟᱸ ᱫᱚ ᱢᱟᱱᱦᱟᱹᱱᱤ ᱠᱮᱥ ᱵᱚᱱ ᱢᱮᱛᱟᱜ ᱠᱟᱱᱟ, ᱡᱟᱦᱟᱸ ᱫᱚ ᱱᱳᱴᱤᱥ ᱟᱠᱟᱫ ᱠᱤᱱᱟ ᱥᱩᱨᱭᱚ ᱥᱤᱝ ᱵᱮᱥᱨᱟ, ᱡᱟᱦᱟᱸ ᱫᱚ ᱮᱠᱥ ᱮᱢᱮᱞᱮ ᱠᱟᱱᱟᱭ, ᱟᱨ ᱱᱩᱠᱤᱱ ᱱᱳᱴᱤᱥ ᱟᱠᱟᱫ ᱠᱤᱱᱟ, ᱡᱟᱦᱟᱸ ᱠᱷᱟᱹᱛᱤᱨ ᱛᱮ ᱵᱷᱤᱰᱤᱭᱳᱭ ᱟᱯᱞᱳᱰ ᱟᱠᱟᱫ ᱠᱷᱟᱹᱛᱤᱨ ᱛᱮ ᱵᱩᱫᱽᱫᱷᱮᱥᱣᱚᱨ ᱠᱤᱥᱠᱩ ᱟᱫᱚ ᱟᱨ ᱢᱤᱫ ᱵᱚᱭᱟᱱᱮ ᱮᱢ ᱞᱮᱫ ᱛᱟᱦᱮᱱᱟ ᱥᱩᱠᱨᱟᱢ ᱴᱩᱰᱩ᱾ ᱟᱪᱪᱷᱟ, ᱥᱩᱠᱨᱟᱢ ᱴᱩᱰᱩ ᱜᱚᱢᱠᱮ, ᱟᱹᱵᱤᱱ ᱨᱚᱲ ᱠᱮᱭᱟ ᱵᱤᱱ, ᱛᱮᱦᱮᱧ ᱡᱟᱦᱟᱸ ᱟᱹᱵᱤᱱᱟᱜ ᱩᱯᱚᱨ ᱨᱮ ᱡᱟᱦᱟᱸ 1 ᱠᱟᱨᱳᱲ ᱨᱮᱭᱟᱜ ᱢᱟᱱᱦᱟᱹᱱᱤ ᱠᱮᱥ ᱞᱟᱜᱟᱣ ᱟᱠᱟᱱᱟ᱾ ᱟᱹᱰᱤ ᱱᱟᱯᱟᱭ ᱠᱟᱛᱷᱟ᱾ ᱟᱹᱞᱤᱧ ᱜᱮ ᱱᱟᱦᱟᱜ ᱥᱩᱠᱨᱟᱢ ᱴᱩᱰᱩ᱾ ᱟᱫᱚ ᱟᱹᱞᱤᱧ ᱵᱟᱨ ᱦᱚᱲᱟᱜ ᱪᱮᱛᱟᱱ ᱨᱮ ᱠᱮᱥ ᱞᱟᱜᱟᱣ ᱟᱠᱟᱫᱼᱟ, ᱥᱩᱠᱨᱟᱢ ᱴᱩᱰᱩ ᱟᱨ ᱵᱩᱫᱷᱮᱥᱣᱚᱨ ᱠᱤᱥᱠᱩ᱾ ᱵᱩᱫᱷᱮᱥᱣᱚᱨ ᱠᱤᱥᱠᱩ ᱫᱚ ᱱᱟᱦᱟᱜ ᱟᱹᱫᱤᱢ ᱡᱩᱢᱤᱫ ᱪᱮᱱᱮᱞ ᱪᱟᱞᱟᱣᱟ, ᱟᱨ ᱟᱹᱞᱤᱧ ᱫᱚ ᱱᱟᱦᱟᱜ ᱥᱚᱢᱟᱡᱽ ᱤᱫᱤ ᱠᱟᱛᱮᱫ ᱞᱤᱧ ᱨᱚᱲᱟ᱾ ᱟᱫᱚ ᱠᱮᱥ ᱫᱚ ᱱᱚᱣᱟ ᱦᱩᱭ ᱟᱠᱟᱱᱟ ᱡᱮ ᱠᱩᱬᱵᱤ ᱠᱚᱣᱟᱜ ᱮᱜᱮᱱᱥᱴ ᱨᱮᱞᱤᱧ ᱨᱚᱲ ᱟᱠᱟᱫᱼᱟ ᱡᱮ ᱠᱩᱬᱵᱤ ᱠᱚ ᱮᱥᱴᱤ ᱵᱟᱝ ᱢᱮᱥᱟ᱾ ᱠᱩᱬᱵᱤ ᱠᱚ ᱮᱥᱴᱤ ᱚᱱᱟᱛᱮ ᱵᱟᱝ ᱢᱮᱥᱟ, ᱡᱟᱦᱟᱸ ᱛᱤᱥ ᱡᱩᱫᱤ ᱮᱥᱴᱤ ᱨᱮ ᱢᱮᱥᱟ ᱠᱮᱫ ᱠᱚᱣᱟ ᱵᱚ, ᱦᱟᱥᱟ ᱡᱟᱭᱜᱟ ᱡᱮᱛᱮ ᱠᱚ ᱮᱲᱮ ᱪᱟᱵᱟ ᱵᱚᱱᱟ᱾ ᱟᱫᱚ ᱚᱱᱟ ᱛᱮᱞᱤᱧ ᱨᱚᱲ ᱟᱠᱟᱫᱼᱟ᱾ ᱟᱫᱚ ᱚᱱᱟ ᱢᱟᱲᱟᱝ ᱛᱮ ᱠᱚᱞᱦᱟᱱ ᱠᱷᱚᱱ ᱯᱨᱚᱛᱷᱚᱢ ᱟᱵᱚ ᱱᱚᱰᱮᱱᱤᱡ ᱫᱷᱟᱲ ᱫᱤᱥᱚᱢ ᱫᱮᱥ ᱯᱟᱨᱜᱟᱱᱟ ᱠᱚᱱᱯᱷᱟᱨᱮᱱᱥ ᱨᱮ ᱚᱞ ᱞᱟᱜᱼᱟᱭ ᱡᱮ, ᱨᱚᱲ ᱞᱟᱜᱼᱟᱭ, ᱚᱞ ᱟᱨ ᱨᱚᱲ ᱞᱟᱜᱼᱟᱭ ᱡᱮ ᱱᱩᱠᱩ ᱫᱚ ᱱᱟᱦᱟᱜ ᱡᱟᱦᱟᱸ ᱜᱮ ᱱᱟᱦᱟᱜ ᱮᱥᱴᱤ ᱵᱮᱱᱟᱣ ᱞᱟᱹᱜᱤᱫ ᱛᱮ ᱯᱟᱸᱪ ᱜᱩᱱ ᱢᱮᱱᱟᱜᱼᱟ, ᱡᱟᱦᱟᱸ ᱞᱳᱠᱩᱨ ᱠᱚᱢᱤᱴᱤ ᱠᱚ ᱢᱮᱱᱟ, ᱚᱱᱟ ᱯᱟᱸᱪᱴᱤ ᱜᱩᱱ ᱨᱮ ᱢᱤᱫᱴᱤᱡ ᱜᱩᱱ ᱨᱮᱦᱚᱸ ᱵᱟᱠᱚ ᱢᱮᱥᱟᱜ ᱠᱟᱱᱟ᱾ ᱟᱨ ᱱᱩᱠᱩᱣᱟᱜ ᱫᱚ ᱡᱟᱦᱟᱸ ᱜᱮ ᱱᱟᱦᱟᱜ ᱵᱮᱵᱚᱥᱛᱷᱟ ᱦᱤᱱᱫᱩ ᱠᱚ ᱥᱟᱞᱟᱜ ᱢᱮᱥᱟᱜ ᱠᱟᱱᱟ᱾ ᱩᱱᱠᱤᱱ ᱫᱚ ᱤᱱᱟᱹᱜ ᱠᱤᱱ ᱨᱚᱲ ᱞᱟᱜᱼᱟ, ᱮᱱᱠᱷᱟᱱ ᱟᱹᱞᱤᱧ ᱞᱤᱧ ᱨᱚᱲ ᱠᱮᱜᱼᱟ, ᱱᱩᱠᱩ ᱫᱚ ᱦᱤᱱᱫᱩ ᱡᱟᱹᱛᱤ ᱨᱮ ᱢᱮᱥᱟ ᱫᱚᱨᱠᱟᱨ, ᱪᱮᱫᱟᱜ ᱠᱤ ᱵᱟᱢᱲᱮ ᱠᱚ ᱟᱹᱜᱩ ᱠᱚᱣᱟ ᱟᱨ ᱦᱤᱱᱫᱩᱭᱤᱡ ᱫᱮᱵᱤ ᱫᱮᱵᱛᱟ ᱚᱲᱟᱜ ᱯᱤᱪᱷᱤ ᱠᱚ ᱫᱚᱦᱚ ᱟᱠᱟᱫ ᱠᱚᱣᱟ, ᱵᱚᱸᱜᱟ ᱥᱮᱵᱟ ᱫᱮᱵᱟ ᱠᱚᱣᱟ ᱠᱚ, ᱟᱨ ᱟᱹᱛᱩ ᱟᱹᱛᱩ ᱨᱮ ᱢᱚᱱᱫᱤᱨ, ᱦᱚᱨᱤ ᱢᱚᱱᱫᱤᱨ, ᱠᱤᱨᱛᱚᱱ ᱮᱢᱟᱱ ᱵᱮᱱᱟᱣ ᱯᱮᱨᱮᱡ ᱟᱠᱟᱫᱼᱟ ᱠᱚ᱾ ᱚᱱᱟ ᱜᱮᱞᱤᱧ ᱢᱮᱱ ᱞᱟᱜᱼᱟ᱾ ᱮᱱᱠᱷᱟᱱ ᱥᱩᱨᱥᱤᱝ ᱵᱮᱥᱨᱟ ᱜᱚᱢᱠᱮ ᱱᱚᱣᱟᱭ ᱢᱮᱱ ᱠᱮᱜᱼᱟ ᱡᱮ ᱠᱤᱪᱷᱩ ᱜᱟᱱ ᱠᱚ ᱵᱤᱨᱳᱫᱷᱮᱜᱼᱟ ᱟᱹᱫᱤᱵᱟᱹᱥᱤ ᱠᱚ, ᱠᱤᱪᱷᱩ ᱜᱟᱱ ᱢᱟᱹᱡᱷᱤ ᱟᱹᱫᱤᱵᱟᱹᱥᱤ ᱠᱚ ᱵᱤᱨᱳᱫᱷᱮᱜᱼᱟ, ᱵᱟᱝ ᱵᱤᱨᱳᱫᱷ ᱫᱚᱨᱠᱟᱨ᱾ ᱟᱯᱮ ᱞᱤᱧ ᱞᱟᱹᱭ ᱟᱯᱮ ᱠᱟᱱᱟ ᱡᱮ ᱢᱟᱹᱡᱷᱤ ᱢᱟᱦᱛᱚ ᱵᱷᱟᱭ ᱵᱷᱟᱭ, ᱢᱟᱹᱡᱷᱤ ᱢᱟᱱᱮ ᱥᱟᱱᱛᱷᱟᱞ᱾ ᱢᱟᱹᱡᱷᱤ ᱢᱟᱦᱟᱛᱚ ᱵᱷᱟᱭ ᱵᱷᱟᱭ, ᱢᱟᱦᱟᱛᱚ ᱫᱚ ᱢᱟᱨᱟᱝ ᱵᱚᱭᱦᱟ ᱟᱨ ᱢᱟᱹᱡᱷᱤ ᱫᱚ ᱦᱩᱰᱤᱧ ᱵᱚᱭᱦᱟ᱾ ᱚᱱᱟ ᱫᱤᱭᱮᱛᱮ ᱟᱯᱮ ᱟᱞᱚᱯᱮ ᱵᱤᱨᱳᱫᱟ᱾ ᱟᱨᱚ ᱞᱤᱧ ᱞᱟᱹᱭ ᱟᱯᱮ ᱠᱟᱱᱟ, ᱵᱟᱲᱟᱭᱟᱯᱮ ᱥᱮ ᱵᱟᱝ, ᱡᱮ ᱠᱩᱬᱵᱤ ᱵᱟᱹᱦᱩ ᱟᱹᱜᱩ ᱞᱮᱠᱷᱟᱱ ᱥᱟᱱᱛᱟᱲ ᱚᱲᱟᱜ ᱨᱮ ᱥᱟᱱᱛᱟᱲ ᱡᱟᱦᱟᱸ ᱛᱤᱱᱟᱹᱜ ᱜᱮ ᱯᱮᱲᱟ ᱯᱨᱚᱵᱷᱩ, ᱩᱱᱠᱩ ᱦᱚᱸᱠᱚ ᱨᱟᱹᱥᱠᱟᱹ ᱠᱚ ᱛᱟᱦᱮᱱᱟ ᱟᱨ ᱵᱚᱸᱜᱟ ᱵᱩᱨᱩ ᱦᱚᱸ ᱨᱟᱹᱥᱠᱟᱹ ᱠᱚ ᱛᱟᱦᱮᱱᱟ᱾ ᱚᱱᱟ ᱫᱤᱭᱮᱛᱮ ᱨᱟᱹᱥᱠᱟᱹ ᱛᱮ ᱵᱟᱝᱞᱟ ᱛᱮᱜᱮ ᱢᱮᱱ ᱟᱠᱟᱫᱼᱟ ᱡᱮ ᱪᱩᱲᱯᱮ ᱪᱩᱲᱯᱮ ᱱᱟᱪᱮᱱ, ᱱᱚᱣᱟᱭ ᱢᱮᱱ ᱠᱮᱜᱼᱟ᱾ ᱟᱫᱚ ᱱᱚᱣᱟ ᱢᱮᱱ ᱤᱫᱤ ᱠᱟᱛᱮ ᱱᱟᱜ ᱟᱹᱰᱤ ᱞᱤᱧ ᱟᱹᱲᱤᱥᱮᱱᱟ᱾ ᱚᱠᱚᱭ ᱦᱚᱸ ᱟᱹᱫᱤᱵᱟᱹᱥᱤ ᱱᱮᱛᱟ ᱵᱟᱠᱚ ᱢᱮᱱ ᱟᱠᱟᱫᱼᱟ, ᱟᱨ ᱱᱩᱠᱤᱱ ᱱᱮᱛᱟ ᱥᱟᱱᱛᱟᱲᱟᱜ ᱢᱮᱱᱮᱜᱼᱟᱭ, ᱡᱚᱵᱠᱤ ᱱᱩᱠᱤᱱ ᱥᱟᱱᱛᱟᱲ ᱵᱟᱝ ᱠᱟᱱᱟ ᱠᱤᱱ᱾ ᱚᱱᱟ ᱫᱤᱭᱮᱛᱮ ᱠᱷᱚᱵᱚᱨᱫᱟᱨ ᱠᱮᱫ ᱠᱤᱱᱟᱞᱮ, ᱠᱷᱚᱵᱚᱨᱫᱟᱨ, ᱟᱢ ᱥᱟᱱᱛᱟᱲ ᱵᱟᱝ ᱠᱟᱱᱟᱢ, ᱟᱢ ᱫᱚ ᱢᱟᱦᱞᱮ ᱵᱮᱥᱨᱟ ᱠᱟᱱᱟᱢ, ᱢᱟᱦᱞᱮᱭᱟᱜ ᱨᱚᱲ ᱢᱮ, ᱥᱟᱱᱛᱟᱲ ᱫᱚ ᱟᱞᱚᱢ ᱢᱮᱱᱟ᱾ ᱪᱮᱫᱟᱜ? ᱟᱢ ᱪᱤᱠᱟᱢ ᱵᱟᱲᱟᱭᱟ? ᱟᱢ ᱢᱟ ᱥᱟᱱᱛᱟᱲ ᱵᱷᱤᱛᱤᱨ ᱠᱚ ᱵᱚᱞᱚ ᱦᱚᱪᱚ ᱟᱢ ᱛᱮ, ᱟᱢ ᱥᱟᱱᱛᱟᱲᱟᱜ ᱵᱤᱫᱷᱤ ᱵᱮᱵᱚᱥᱛᱷᱟ ᱨᱮᱠᱚ ᱵᱚᱞᱚ ᱦᱚᱪᱚ ᱟᱢ ᱛᱮ, ᱥᱟᱱᱛᱟᱲᱟᱜ ᱵᱟᱯᱞᱟ ᱵᱤᱦᱟᱹ ᱨᱮᱠᱚ ᱦᱮᱡ ᱦᱚᱪᱚ ᱟᱢ ᱛᱮ, ᱟᱢ ᱥᱟᱱᱛᱟᱲᱟᱜ ᱫᱚᱨᱵᱟᱨ ᱵᱤᱪᱟᱹᱨ ᱨᱮᱠᱚ ᱵᱚᱞᱚ ᱦᱚᱪᱚ ᱟᱢ ᱛᱮ, ᱭᱟ ᱨᱚᱲ ᱦᱚᱪᱚ ᱟᱢ ᱛᱮ? ᱵᱟᱝ᱾ ᱮᱱᱠᱷᱟᱱ ᱚᱱᱟ ᱫᱤᱭᱮ ᱛᱮ ᱟᱢ ᱟᱞᱚᱢ ᱨᱚᱲᱟ, ᱱᱚᱣᱟ ᱜᱮᱞᱤᱧ ᱠᱷᱚᱵᱚᱨᱫᱟᱨ ᱞᱮᱫᱮᱭᱟ᱾ ᱱᱚᱣᱟ ᱠᱷᱚᱵᱚᱨᱫᱟᱨ ᱤᱫᱤ ᱠᱟᱛᱮ ᱟᱹᱰᱤ ᱵᱟᱹᱲᱤᱡ ᱠᱤᱱ ᱵᱩᱡᱷᱟᱹᱣ ᱠᱮᱜᱼᱟ᱾ ᱱᱩᱭ ᱠᱚᱲᱟ ᱜᱤᱫᱽᱨᱟᱹ ᱱᱚᱝᱠᱟᱭ ᱢᱮᱱ ᱠᱮᱜᱼᱟ, ᱱᱩᱠᱤᱱ ᱵᱟᱨ ᱦᱚᱲ᱾ ᱟᱫᱚ ᱟᱹᱞᱤᱧ ᱚᱠᱟ ᱩᱭᱦᱟᱹᱨ ᱛᱮ ᱱᱩᱠᱤᱱ ᱠᱳᱨᱴ ᱨᱮ ᱪᱟᱞᱟᱣ ᱠᱟᱛᱮ ᱵᱟᱥᱩᱫᱮᱵ ᱛᱨᱤᱯᱟᱴᱷᱤ ᱢᱤᱫᱴᱤᱡ ᱮᱰᱵᱷᱳᱠᱮᱴ ᱠᱟᱱᱟᱭ, ᱩᱠᱤᱞ ᱠᱟᱱᱟᱭ, ᱩᱱᱤᱭᱟᱜ ᱢᱟᱫᱽᱫᱷᱚᱢ ᱛᱮ ᱞᱤᱜᱟᱞ ᱱᱳᱴᱤᱥ ᱠᱤᱱ ᱵᱷᱮᱡᱟ ᱟᱫ ᱞᱤᱧᱟ᱾ ᱡᱚᱠᱷᱚᱱ ᱞᱤᱜᱟᱞ ᱱᱳᱴᱤᱥ ᱠᱤᱱ ᱵᱷᱮᱡᱟ ᱟᱫ ᱞᱤᱧᱟ, ᱟᱹᱰᱤ ᱞᱤᱧ ᱵᱚᱛᱚᱨ ᱟᱠᱟᱱᱟ᱾ ᱟᱨ ᱚᱱᱟ ᱵᱚᱛᱚᱨ ᱤᱫᱤ ᱠᱟᱛᱮᱫ ᱜᱮ ᱢᱟᱹᱡᱷᱤ ᱯᱟᱨᱜᱟᱱᱟ ᱨᱮ ᱪᱤᱴᱷᱤ ᱞᱤᱧ ᱚᱞ ᱠᱮᱜᱼᱟ, ᱟᱯᱮ ᱜᱮ ᱵᱟᱵᱟ ᱠᱟᱱᱟ ᱯᱮ, ᱢᱟᱹᱡᱷᱤ ᱯᱟᱨᱜᱟᱱᱟ ᱵᱟᱵᱟ, ᱟᱯᱮ ᱜᱮ ᱵᱟᱧᱪᱟᱣ ᱞᱤᱧ ᱯᱮ, ᱵᱟᱹᱲᱤᱡ ᱞᱤᱧ ᱚᱞ ᱟᱠᱟᱫ ᱠᱷᱟᱱ ᱟᱹᱞᱤᱧ ᱠᱟᱹᱭ ᱠᱟᱜᱼᱟ ᱞᱤᱧ, ᱠᱩᱲᱟᱹᱭ ᱮᱢ ᱠᱟᱛᱮ ᱨᱮᱦᱚᱸ ᱟᱯᱮ ᱫᱚ ᱦᱚᱵᱚᱨ ᱦᱟᱞᱟ ᱞᱤᱧ ᱯᱮ, ᱟᱯᱮ ᱫᱚ ᱥᱟᱛᱟᱢ ᱫᱟᱨᱟ ᱞᱤᱧ ᱯᱮ, ᱟᱛᱟᱝ ᱫᱟᱨᱟ ᱞᱤᱧ ᱯᱮ᱾ ᱪᱮᱫᱟᱜ? ᱟᱯᱮ ᱠᱚᱭᱤᱡ ᱦᱚᱯᱚᱱ ᱠᱟᱱ ᱜᱮᱭᱟᱞᱤᱧ᱾ ᱟᱪᱪᱷᱟ, ᱵᱩᱫᱷᱮᱥᱣᱚᱨ ᱜᱚᱢᱠᱮ ᱵᱚᱱ ᱠᱩᱞᱤᱭᱟ, ᱱᱚᱣᱟ ᱢᱟᱲᱟᱝ ᱛᱮ ᱥᱩᱨᱭᱚ ᱥᱤᱝ ᱵᱮᱥᱨᱟ ᱦᱚᱸ ᱟᱹᱰᱤ ᱜᱟᱱ ᱟᱯᱞᱳᱰ ᱟᱠᱟᱫ ᱛᱟᱦᱮᱱᱟ ᱵᱷᱤᱰᱤᱭᱳ ᱛᱮ᱾ ᱥᱩᱨᱭᱚ ᱥᱤᱝ ᱵᱮᱥᱨᱟ ᱛᱮᱦᱮᱧ ᱪᱮᱫ ᱟᱹᱵᱤᱱ ᱟᱹᱲᱤᱥᱮᱫ ᱵᱤᱱᱟ ᱡᱮ ᱟᱹᱵᱤᱱ ᱩᱯᱚᱨ ᱦᱚᱸ ᱱᱚᱣᱟ ᱠᱮᱥ ᱮ ᱵᱷᱮᱡᱟ ᱟᱠᱟᱫᱼᱟ, ᱱᱳᱴᱤᱥ ᱮ ᱵᱷᱮᱡᱟ ᱟᱠᱟᱫᱼᱟ? ᱦᱮᱸ, ᱠᱟᱛᱷᱟ ᱫᱚ ᱱᱚᱝᱠᱟᱜ ᱠᱟᱱᱟ, ᱱᱚᱣᱟ ᱢᱟ ᱢᱤᱫᱴᱟᱝ ᱱᱤᱭᱩᱡᱽ ᱠᱟᱱ ᱛᱟᱵᱚᱱ, ᱱᱤᱭᱩᱡᱽ ᱵᱚᱱ ᱪᱟᱞᱟᱣᱮᱫᱼᱟ ᱱᱟᱦᱟᱜ᱾ ᱮᱱᱠᱷᱟᱱ ᱱᱤᱭᱩᱡᱽ ᱪᱟᱞᱟᱣ ᱚᱠᱛᱚ ᱨᱮ ᱡᱟᱦᱟᱸ ᱱᱩᱠᱩ ᱠᱚ ᱨᱚᱲᱮᱫᱼᱟ, ᱱᱚᱣᱟ ᱨᱚᱲ ᱨᱮᱱᱟᱜ ᱠᱟᱛᱷᱟ ᱟᱵᱚ ᱫᱚ ᱱᱚᱣᱟ ᱨᱮᱵᱚᱱ ᱪᱟᱞᱟᱣᱮᱫᱼᱟ ᱱᱟᱦᱟᱜ, ᱡᱟᱦᱟᱱᱟᱜ ᱠᱚ ᱨᱚᱲᱮᱫᱼᱟ᱾ ᱮᱱᱠᱷᱟᱱ ᱱᱩᱠᱤᱱᱟᱜ ᱵᱷᱮᱡᱟ ᱨᱮᱱᱟᱜ ᱢᱟ ᱱᱟᱦᱟᱜ ᱵᱟᱱᱟᱨ ᱨᱮᱠᱤᱱ ᱵᱷᱮᱡᱟ ᱠᱟᱫᱟ, ᱟᱹᱞᱤᱧ ᱦᱚᱸᱠᱤᱱ ᱵᱷᱮᱡᱟᱭᱮᱫ ᱠᱤᱱᱟ, ᱱᱩᱠᱤᱱ ᱦᱚᱸᱠᱤᱱ ᱵᱷᱮᱡᱟᱣᱟᱫ ᱞᱤᱧᱟ᱾ ᱮᱱᱠᱷᱟᱱ ᱱᱚᱣᱟ ᱜᱮ ᱵᱩᱡᱷᱟᱹᱣ ᱵᱟᱭ ᱧᱟᱢᱚᱜ ᱠᱟᱱᱟ, ᱛᱮᱦᱮᱧ ᱱᱤᱭᱩᱡᱽ ᱪᱮᱛᱟᱱ ᱨᱮᱦᱚᱸ ᱠᱤᱱ ᱵᱷᱮᱡᱟᱭᱮᱫᱼᱟ ᱡᱮ ᱱᱩᱭᱟᱜ ᱛᱟᱭᱚᱢ ᱨᱮ ᱚᱠᱚᱭ ᱢᱮᱱᱟᱜ ᱠᱚᱣᱟ᱾ ᱟᱹᱞᱤᱧ ᱞᱤᱧ ᱩᱭᱦᱟᱹᱨᱮᱫᱼᱟ ᱱᱚᱣᱟ ᱨᱮᱫᱚ ᱦᱩᱭ ᱫᱟᱲᱮᱭᱟᱜᱼᱟ ᱥᱩᱨᱭᱚ ᱥᱤᱝ ᱵᱮᱥᱨᱟ ᱦᱟᱜ, ᱢᱟᱱᱮ ᱟᱭᱟᱜ ᱢᱚᱱᱮᱛᱮ ᱵᱟᱭ ᱵᱷᱮᱡᱟ ᱟᱠᱟᱫ, ᱡᱟᱦᱟᱸᱭ ᱵᱟ ᱡᱟᱦᱟᱸᱭ ᱩᱱᱤᱭᱟᱜ ᱛᱟᱭᱚᱢ ᱨᱮ ᱢᱮᱱᱟᱜ ᱠᱚᱣᱟ, ᱩᱱᱠᱩ ᱵᱷᱮᱡᱟ ᱦᱚᱪᱚᱭᱮ ᱠᱟᱱᱟ᱾ ᱟᱹᱞᱤᱧ ᱫᱚ ᱱᱚᱣᱟ ᱢᱮᱴᱟᱨ ᱜᱮ ᱱᱚᱣᱟ ᱢᱟᱱᱮ ᱵᱟᱝ ᱠᱟᱱᱟ, ᱢᱟᱱᱮ ᱜᱟᱞᱟᱛ ᱞᱤᱧ ᱧᱮᱞᱮᱫ ᱛᱟᱭᱟ ᱟᱭᱟᱜ ᱡᱟᱦᱟᱸ ᱤᱭᱟᱹ ᱛᱟᱭ, ᱱᱳᱴᱤᱥ ᱱᱟᱜ, ᱱᱳᱴᱤᱥ ᱜᱮ ᱜᱟᱞᱟᱛ ᱤᱧ ᱧᱮᱞᱮᱫ᱾ ᱪᱮᱫᱟᱜ ᱥᱮ ᱱᱚᱣᱟ ᱨᱮ ᱚᱞ ᱢᱮᱱᱟᱜᱼᱟ, ᱤᱧ ᱠᱮ ᱱᱚᱝᱠᱟ, ᱱᱚᱝᱠᱟ, ᱱᱚᱝᱠᱟ ᱡᱟᱹᱛᱤ ᱥᱩᱪᱚᱠ ᱠᱚ ᱢᱮᱛᱟᱜ ᱫᱤᱧᱟ, ᱢᱮᱱᱠᱷᱟᱱ ᱡᱟᱹᱛᱤ ᱥᱩᱪᱚᱠ ᱜᱮ ᱵᱟᱹᱱᱩᱜᱼᱟ ᱚᱱᱟ ᱨᱮ, ᱚᱱᱟ ᱵᱷᱤᱰᱤᱭᱳ ᱨᱮ ᱡᱟᱦᱟᱸ ᱵᱚᱱ ᱪᱟᱞᱟᱣᱮᱫᱼᱟ, ᱚᱱᱟ ᱢᱟ ᱥᱤᱨᱯ ᱠᱩᱲᱢᱤ ᱢᱟᱦᱟᱛᱚ ᱢᱮᱴᱟᱨ ᱠᱟᱱᱟ᱾ ᱠᱩᱲᱢᱤ ᱢᱟᱦᱟᱛᱚ ᱢᱮᱴᱟᱨ ᱴᱟ ᱩᱱᱤ ᱯᱟᱨᱥᱚᱱᱟᱞ ᱟᱡ ᱮ ᱟᱹᱜᱩ ᱟᱠᱟᱫ᱾ ᱟᱪᱪᱷᱟ, ᱱᱚᱣᱟ ᱢᱟᱲᱟᱝ ᱛᱮ ᱟᱹᱵᱤᱱ ᱛᱤᱱᱟᱹᱜ ᱜᱟᱱ ᱩᱱᱤᱭᱟᱜ ᱵᱷᱤᱰᱤᱭᱳ ᱚᱱᱠᱟ ᱵᱤᱱ ᱟᱯᱞᱳᱰ ᱟᱠᱟᱫ ᱟᱹᱵᱤᱱᱟᱜ ᱪᱮᱱᱮᱞ ᱨᱮ? ᱢᱮᱱᱟᱜ ᱜᱮᱭᱟ, ᱟᱹᱰᱤᱜᱟᱱ ᱢᱮᱱᱟᱜᱼᱟ, ᱢᱮᱱᱠᱷᱟᱱ ᱚᱱᱟ ᱛᱟᱞᱟ ᱜᱮ ᱩᱱᱤ ᱢᱟᱱᱮ ᱱᱚᱝᱠᱟᱱᱟᱜ ᱦᱚᱸ ᱢᱮᱱᱟᱜᱼᱟ, ᱩᱱᱤ ᱵᱚᱱ ᱪᱟᱞᱟᱣ ᱞᱮᱫᱮᱭᱟ ᱡᱮ ᱥᱩᱨᱭᱚ ᱥᱤᱝ ᱵᱮᱥᱨᱟᱣᱟᱜ ᱵᱷᱤᱰᱤᱭᱳ ᱡᱚᱛᱚ ᱠᱷᱚᱱ ᱵᱮᱥᱤ ᱴᱨᱮᱱᱰ ᱨᱮᱵᱚᱱ ᱪᱟᱞᱟᱣ ᱞᱮᱫ ᱛᱟᱦᱮᱸᱫ, ᱡᱚᱛᱚ ᱠᱷᱚᱱ ᱵᱮᱥᱤ ᱦᱚᱲ ᱵᱚᱱ ᱧᱮᱞ ᱦᱚᱪᱚ ᱟᱠᱟᱫ ᱠᱚᱣᱟ ᱩᱱᱤ ᱥᱩᱨᱭᱚ ᱥᱤᱝ ᱵᱮᱥᱨᱟ, ᱡᱚᱛᱚ ᱠᱷᱚᱱ ᱵᱮᱥᱤ ᱠᱚ ᱧᱮᱞ ᱟᱠᱟᱫᱼᱟ ᱟᱹᱫᱤᱢ ᱡᱩᱢᱤᱫ ᱪᱮᱱᱮᱞ ᱨᱮᱜᱮ᱾ ᱟᱨ ᱜᱚᱴᱟ ᱫᱤᱥᱚᱢ ᱥᱩᱨᱭᱚ ᱥᱤᱝ ᱵᱮᱥᱨᱟ ᱱᱚᱣᱟ ᱢᱟᱫᱽᱫᱷᱚᱢ ᱛᱮᱠᱚ ᱵᱟᱲᱟᱭ ᱟᱠᱟᱫᱮᱭᱟ᱾ ᱢᱮᱱᱠᱷᱟᱱ ᱩᱱ ᱨᱮᱢᱟ ᱡᱟᱦᱟᱱᱟᱜ ᱱᱚᱝᱠᱟ ᱞᱤᱜᱟᱞ ᱱᱳᱴᱤᱥ ᱵᱟᱭ ᱵᱷᱮᱡᱟ ᱞᱟᱜᱼᱟ ᱡᱮ ᱤᱧ ᱠᱮ ᱪᱮᱫ ᱞᱟᱹᱜᱤᱫ ᱯᱮ ᱯᱷᱮᱢᱟᱥ ᱤᱧ ᱠᱟᱱᱟ, ᱪᱮᱫ ᱞᱟᱹᱜᱤᱫ ᱩᱱᱟᱹᱜ ᱦᱚᱲ ᱯᱮ ᱧᱮᱞ ᱦᱚᱪᱚᱭᱮᱫ ᱠᱚᱣᱟ᱾ ᱛᱮᱦᱮᱧ ᱟᱭᱟᱜ ᱠᱷᱤᱞᱟᱯ ᱨᱮᱦᱚᱸ ᱡᱟᱦᱟᱸᱭ ᱵᱟᱝ ᱡᱟᱦᱟᱸᱭ ᱠᱚ ᱨᱚᱲᱟ, ᱟᱡ ᱡᱚᱠᱷᱚᱱ ᱦᱚᱲᱟᱜ ᱪᱮᱛᱟᱱ ᱨᱮ ᱟᱨᱳᱯ ᱞᱟᱜᱟᱣᱟᱭ, ᱚᱱᱟ ᱱᱤᱭᱩᱡᱽ ᱵᱚ ᱪᱟᱞᱟᱣ ᱫᱟᱲᱮᱭᱟᱜ ᱠᱟᱱᱟ᱾ ᱢᱮᱱᱠᱷᱟᱱ ᱟᱭᱟᱜ ᱦᱚᱸᱛᱚ ᱦᱚᱲ ᱠᱚ ᱢᱮᱱ ᱜᱮᱭᱟ, ᱮᱱᱠᱷᱟᱱ ᱚᱱᱟ ᱱᱤᱭᱩᱡᱽ ᱡᱚᱛᱚ ᱞᱮ ᱪᱟᱞᱟᱣᱟ᱾ ᱢᱮᱱᱠᱷᱟᱱ ᱱᱤᱛ ᱫᱚ ᱟᱡ ᱨᱟᱹᱜᱤ ᱛᱮ ᱞᱤᱜᱟᱞ ᱱᱳᱴᱤᱥ ᱮ ᱵᱷᱮᱡᱟ ᱟᱠᱟᱫᱼᱟ᱾ ᱟᱪᱪᱷᱟ, ᱥᱩᱠᱨᱟᱢ ᱴᱩᱰᱩ ᱜᱚᱢᱠᱮ ᱵᱚᱱ ᱠᱩᱞᱤᱭᱮᱭᱟ᱾ ᱥᱟᱱᱟᱢ ᱠᱚᱵᱚᱱ ᱵᱟᱲᱟᱭᱟ ᱡᱮ ᱥᱩᱨᱭᱚ ᱥᱤᱝ ᱵᱮᱥᱨᱟ ᱠᱟᱱᱟ, ᱟᱨ ᱟᱹᱵᱤᱱ ᱴᱷᱮᱱ ᱡᱟᱦᱟᱸ ᱟᱹᱞᱤᱧ ᱞᱤᱧ ᱟᱸᱡᱚᱢ ᱠᱮᱜᱼᱟ ᱢᱟᱦᱞᱤ ᱠᱟᱛᱷᱟ ᱱᱟᱜ, ᱮᱱᱠᱷᱟᱱ ᱱᱚᱣᱟ ᱫᱚ ᱚᱠᱟ ᱞᱮᱠᱟᱜ ᱠᱟᱱᱟ? ᱢᱟᱦᱞᱤ ᱟᱨ ᱡᱟᱦᱟᱸ ᱵᱮᱥᱨᱟᱜ ᱠᱟᱱᱟ, ᱚᱱᱟ ᱠᱷᱟᱱ ᱚᱱᱟ ᱫᱚ ᱚᱠᱟ ᱞᱮᱠᱟᱱ ᱵᱮᱥᱨᱟ ᱠᱟᱱᱟ ᱦᱟᱸᱜ? ᱧᱮᱞ ᱵᱤᱱ, ᱥᱟᱱᱛᱟᱲ ᱨᱮᱦᱚᱸ ᱵᱮᱥᱨᱟ ᱢᱮᱱᱟᱜ ᱵᱚᱱᱟ, ᱦᱚ ᱞᱟᱲᱠᱟ ᱨᱮᱦᱚᱸ ᱵᱮᱥᱨᱟ ᱢᱮᱱᱟᱜ ᱵᱚᱱᱟ, ᱚᱱᱠᱟᱜᱮ ᱢᱟᱦᱞᱤ ᱨᱮᱦᱚᱸ ᱵᱮᱥᱨᱟ ᱢᱮᱱᱟᱜ ᱵᱚᱱᱟ᱾ ᱟᱫᱚ ᱥᱩᱨᱥᱤᱝ ᱵᱮᱥᱨᱟ ᱫᱚ ᱢᱟᱦᱞᱤ ᱠᱟᱱᱟᱭ, ᱵᱟᱠᱷᱟᱱ ᱟᱡᱟᱜ ᱠᱷᱚᱛᱤᱭᱟᱱ ᱵᱚ ᱧᱮᱞᱟ, ᱩᱱᱤ ᱥᱟᱱᱛᱟᱞ ᱚᱞ ᱛᱟᱦᱮᱱᱟ ᱥᱮ ᱵᱮᱥᱨᱟ ᱢᱟᱦᱞᱤ ᱛᱟᱦᱮᱱᱟ? ᱠᱤᱱᱛᱩ ᱡᱟᱹᱛᱤ ᱡᱟᱦᱟᱸ ᱢᱮᱱᱟᱜᱼᱟ ᱥᱮ, ᱦᱚᱲ ᱦᱚᱲᱟᱜ ᱡᱟᱹᱛᱤ ᱫᱚ ᱠᱷᱟᱹᱛᱤᱭᱟᱱ ᱨᱮ ᱢᱮᱱᱟᱜᱼᱟ᱾ ᱟᱫᱚ ᱩᱱᱤ ᱫᱚ ᱱᱟᱦᱟᱜ ᱡᱟᱹᱛᱤ ᱫᱚ ᱱᱟᱦᱟᱜ ᱢᱟᱦᱞᱮ ᱠᱟᱱᱟᱭ, ᱟᱨ ᱴᱟᱭᱴᱮᱞ ᱫᱚ ᱱᱟᱦᱟᱜ ᱵᱮᱥᱨᱟ ᱠᱟᱱᱟᱭ᱾ ᱟᱵᱚ ᱦᱚᱸ ᱥᱟᱱᱛᱟᱲ ᱢᱮᱱᱟᱜ ᱵᱚᱱᱟ ᱡᱟᱹᱛᱤ, ᱥᱟᱱᱛᱟᱲ ᱡᱟᱹᱛᱤ ᱨᱮ ᱵᱮᱥᱨᱟ ᱦᱚᱸᱵᱚ ᱛᱟᱦᱮᱱᱟ᱾ ᱚᱱᱠᱟᱜᱮ ᱞᱟᱲᱠᱟ ᱡᱟᱦᱟᱸ ᱦᱚ, ᱟᱠᱚ ᱦᱚᱸ ᱡᱟᱹᱛᱤ ᱫᱚ ᱦᱚ ᱠᱟᱱᱟ, ᱮᱱᱠᱷᱟᱱ ᱴᱟᱭᱴᱮᱞ ᱵᱮᱥᱨᱟ ᱢᱮᱱᱟᱜ ᱠᱚᱣᱟ᱾ ᱚᱱᱠᱟᱜᱮ ᱟᱹᱰᱤᱜᱟᱱ ᱟᱨᱚ ᱢᱮᱱᱟᱜ ᱠᱚᱣᱟ, ᱡᱟᱦᱟᱸ ᱜᱮ ᱱᱟᱦᱟᱜ ᱟᱹᱞᱤᱧ ᱵᱟᱹᱞᱤᱧ ᱯᱨᱚᱢᱟᱬ ᱫᱟᱲᱮᱭᱟᱜᱼᱟ᱾ ᱮᱱᱠᱷᱟᱱ ᱚᱱᱠᱟᱜᱮ ᱟᱵᱚ ᱞᱮᱠᱟᱱ ᱴᱟᱭᱴᱮᱞ ᱟᱹᱰᱤᱜᱟᱱ ᱢᱮᱱᱟᱜ ᱠᱚᱣᱟ, ᱮᱱᱠᱷᱟᱱ ᱡᱟᱹᱛᱤ ᱛᱟᱠᱚ ᱫᱚ ᱟᱞᱟᱜᱽ ᱜᱮᱭᱟ᱾ ᱚᱱᱠᱟ ᱜᱮ ᱱᱟᱦᱟᱜ ᱢᱟᱦᱞᱮ ᱡᱟᱦᱟᱸᱭ ᱠᱟᱱᱟᱭ, ᱩᱱᱤ ᱵᱮᱥᱨᱟ ᱠᱟᱱᱟᱭ, ᱞᱮᱠᱤᱱ ᱥᱩᱨᱥᱤᱝ ᱵᱮᱥᱨᱟ ᱫᱚ ᱱᱟᱦᱟᱜ ᱢᱟᱦᱞᱮ ᱵᱮᱥᱨᱟ ᱠᱟᱱᱟᱭ, ᱥᱟᱱᱛᱟᱲ ᱵᱮᱥᱨᱟ ᱫᱚ ᱵᱟᱝ ᱠᱟᱱᱟᱭ᱾ ᱚᱱᱟ ᱫᱚ ᱠᱞᱤᱭᱟᱨ, ᱤᱧ ᱫᱚ 200% ᱚᱱᱟ ᱫᱚ ᱱᱟᱦᱟᱜ ᱥᱤᱭᱳᱨ ᱢᱤᱱᱟᱹᱧᱟ᱾ ᱟᱪᱪᱷᱟ, ᱡᱟᱦᱟᱸ 1 ᱠᱟᱨᱳᱲ ᱨᱮᱭᱟᱜ ᱡᱟᱦᱟᱸ ᱠᱮᱥ ᱟᱠᱟᱫ ᱵᱤᱱᱟ, ᱱᱳᱴᱤᱥ ᱟᱠᱟᱫ ᱵᱤᱱᱟ ᱱᱟᱦᱟᱜ, ᱮᱱᱠᱷᱟᱱ ᱱᱚᱣᱟ ᱠᱮᱥ ᱫᱚ ᱱᱤᱛᱚᱜ ᱛᱤᱱᱟᱹᱜ ᱡᱷᱟᱹᱞ ᱟᱠᱟᱱᱟ? ᱱᱚᱣᱟ ᱠᱮᱥ ᱫᱚ ᱟᱹᱠᱤᱱ ᱠᱤᱱ ᱱᱳᱴᱤᱥ ᱟᱠᱟᱫᱼᱟ, ᱟᱨ ᱱᱳᱴᱤᱥ ᱨᱮ 2 ᱛᱟᱹᱨᱤᱠᱷ ᱱᱳᱴᱤᱥ ᱵᱷᱮᱡᱟ ᱠᱮᱜᱼᱟ ᱠᱤᱱ, ᱡᱟᱦᱟᱸ ᱰᱮᱴ ᱠᱮ ᱥᱟᱛ᱾ ᱚᱱᱟ ᱢᱟᱲᱟᱝ ᱛᱚ ᱱᱟᱦᱟᱜ ᱱᱳᱴᱤᱥ ᱵᱷᱮᱡᱟ ᱞᱟᱜᱼᱟ ᱠᱤᱱ ᱱᱤᱞ ᱰᱮᱴ, ᱩᱱ ᱡᱚᱠᱷᱚᱱ ᱫᱚ ᱰᱮᱴ ᱚᱞ ᱵᱟᱭ ᱛᱟᱦᱮᱸ ᱞᱮᱱᱟ᱾ ᱢᱟᱲᱟᱝ ᱫᱚ ᱱᱟᱦᱟᱜ ᱟᱹᱠᱤᱱᱟᱜ ᱦᱳᱣᱟᱴᱥᱮᱯ ᱢᱟᱫᱽᱫᱷᱚᱢ ᱛᱮ ᱵᱷᱮᱡᱟ ᱠᱮᱜᱼᱟ ᱠᱤᱱ, ᱟᱨ ᱱᱤᱛᱚᱜ ᱫᱚ ᱱᱟᱦᱟᱜ ᱨᱮᱡᱤᱥᱴᱨᱤ ᱠᱟᱛᱮ ᱞᱤᱧ ᱵᱷᱮᱡᱟ ᱟᱠᱟᱫᱼᱟ ᱠᱤᱱ᱾ ᱦᱚᱞᱟ 3 ᱛᱟᱹᱨᱤᱠᱷ ᱱᱟᱦᱟᱜ ᱟᱹᱞᱤᱧ ᱞᱤᱧ ᱨᱤᱥᱤᱵᱷ ᱟᱠᱟᱫᱼᱟ᱾ ᱟᱫᱚ 3 ᱛᱟᱹᱨᱤᱠᱷ ᱨᱤᱥᱤᱵᱷ ᱟᱠᱟᱫᱼᱟ ᱞᱤᱧ, ᱟᱫᱚ 2 ᱛᱟᱹᱨᱤᱠᱷ ᱚᱞ ᱟᱠᱟᱫᱼᱟᱭ, ᱭᱟᱱᱤ ᱚᱱᱟ ᱵᱷᱤᱛᱤᱨ ᱨᱮ 7 ᱫᱤᱱ, 7 ᱫᱤᱱ ᱢᱟᱱᱮ ᱢᱚᱴᱟᱢᱩᱴᱤ 9 ᱛᱟᱹᱨᱤᱠᱷ ᱵᱷᱤᱛᱤᱨ ᱢᱟᱲᱟᱝ ᱛᱮ ᱡᱩᱫᱤ ᱟᱹᱞᱤᱧ ᱚᱱᱟ ᱨᱮᱱᱟᱜ ᱡᱚᱵᱟᱵ ᱵᱟᱹᱞᱤᱧ ᱮᱢᱮᱜᱼᱟ, ᱮᱱᱠᱷᱟᱱ ᱟᱹᱞᱤᱧ IPC, CrPC ᱠᱮ ᱛᱟᱦᱟᱛ ᱟᱹᱞᱤᱧ ᱠᱟᱹᱱᱩᱱᱤ ᱚᱯᱨᱟᱫᱷ, ᱫᱚᱱᱰᱚᱱᱤᱭ ᱚᱯᱨᱟᱫᱷ ᱚᱞ ᱟᱠᱟᱱᱟ, ᱟᱹᱞᱤᱧᱟᱜ ᱪᱮᱛᱟᱱ ᱨᱮ ᱢᱩᱠᱚᱫᱫᱚᱢᱟ ᱫᱟᱭᱮᱨᱚᱜᱼᱟ 1 ᱠᱟᱨᱳᱲ ᱴᱟᱠᱟ ᱨᱮᱱᱟᱜ ᱵᱟᱱᱟ ᱦᱚᱲ᱾ ᱟᱹᱞᱤᱧ ᱟᱪᱪᱷᱟ, ᱟᱪᱪᱷᱟ, ᱱᱚᱣᱟ ᱨᱮ ᱱᱟᱦᱟᱜ ᱪᱮᱫ ᱞᱮᱠᱟ ᱵᱤᱱ ᱟᱹᱭᱠᱟᱹᱜᱼᱟ? ᱱᱚᱣᱟ ᱠᱮᱥ ᱨᱮᱱᱟᱜ ᱡᱤᱛᱟᱹᱣ ᱞᱮᱠᱟ ᱥᱮ ᱪᱮᱫ ᱞᱮᱠᱟ ᱵᱤᱱ ᱵᱩᱡᱷᱟᱹᱣᱮᱫᱼᱟ ᱱᱟᱦᱟᱜ? ᱟᱹᱞᱤᱧ ᱢᱟ ᱦᱟᱨ ᱡᱤᱛ ᱵᱟᱹᱞᱤᱧ ᱵᱟᱲᱟᱭᱟ᱾ ᱟᱹᱞᱤᱧ ᱢᱟᱞᱤᱧ ᱢᱮᱱᱮᱫᱼᱟ ᱥᱩᱨᱥᱤᱝ ᱵᱮᱥᱨᱟ ᱢᱟᱦᱞᱮ ᱵᱮᱥᱨᱟ ᱠᱟᱱᱟᱭ᱾ ᱡᱩᱫᱤ ᱱᱚᱰᱮ ᱥᱟᱱᱛᱟᱲ ᱵᱮᱥᱨᱟᱭ ᱚᱰᱚᱠᱚᱜᱼᱟ, ᱮᱱᱠᱷᱟᱱ ᱟᱹᱞᱤᱧ ᱫᱚᱞᱤᱧ ᱦᱟᱨᱟᱜᱼᱟ᱾ ᱪᱮᱫᱟᱜ? ᱟᱹᱞᱤᱧ ᱢᱟ ᱢᱟᱦᱞᱮ ᱵᱮᱥᱨᱟ ᱞᱤᱧ ᱢᱮᱱ ᱟᱠᱟᱫᱼᱟ᱾ ᱟᱨ ᱡᱩᱫᱤ ᱥᱟᱱᱛᱟᱲ ᱵᱮᱥᱨᱟᱭ ᱚᱰᱚᱠᱮᱱᱟ, ᱮᱱᱠᱷᱟᱱ ᱥᱚᱢᱟᱡᱽ ᱢᱟ ᱟᱹᱞᱤᱧ ᱢᱟᱭ ᱥᱟᱵ ᱫᱩᱲᱩᱵ ᱞᱤᱧᱟ ᱛᱚ, "ᱵᱟᱹᱵᱩ, ᱵᱟᱢ ᱵᱟᱲᱟᱭᱟ, ᱱᱚᱣᱟ ᱪᱮᱫᱟᱜ ᱮᱢ ᱨᱚᱲ ᱠᱮᱜᱼᱟ?" ᱟᱫᱚ ᱩᱱ ᱡᱚᱠᱷᱚᱱ ᱫᱚ ᱟᱹᱞᱤᱧ ᱤᱠᱟᱹ ᱞᱤᱧ ᱠᱷᱚᱡᱚᱜᱼᱟ, ᱭᱟ ᱫᱟᱱᱰ ᱨᱮᱱᱟᱜ ᱚᱯᱨᱟᱫᱷ ᱟᱹᱞᱤᱧ ᱥᱣᱤᱠᱟᱨᱟᱞᱤᱧ᱾ ᱟᱹᱞᱤᱧ ᱦᱩᱭ ᱫᱟᱲᱮᱭᱟᱜᱼᱟ ᱡᱩᱫᱤ ᱱᱚᱣᱟ ᱚᱯᱨᱟᱫᱷ ᱨᱮ ᱡᱟᱦᱟᱸ ᱛᱤᱱᱟᱹᱜ ᱜᱮ ᱰᱟᱰᱚᱢ ᱞᱤᱧᱟ ᱠᱚ, ᱟᱫᱚ ᱡᱟᱭᱦᱳᱠ ᱠᱟᱹᱢᱤ ᱫᱟᱹᱢᱤ ᱠᱟᱛᱮ ᱨᱮᱦᱚᱸ ᱮᱢ ᱢᱟ ᱦᱩᱭᱩᱜ ᱜᱮᱭᱟ, ᱪᱮᱫᱟᱜ ᱠᱤ ᱵᱷᱩᱞ ᱟᱠᱟᱫᱼᱟ ᱞᱤᱧ᱾ ᱞᱮᱠᱤᱱ ᱟᱹᱞᱤᱧ ᱞᱤᱧ ᱵᱟᱲᱟᱭᱟ ᱱᱩᱠᱤᱱ ᱫᱚ ᱱᱟᱦᱟᱜ ᱢᱟᱦᱞᱮ ᱵᱮᱥᱨᱟ ᱠᱟᱱᱟ ᱠᱤᱱ, ᱚᱱᱟ ᱜᱮᱞᱤᱧ ᱢᱮᱱ ᱟᱠᱟᱫᱼᱟ, ᱮᱜᱮᱨ ᱦᱚᱸ ᱵᱟᱹᱞᱤᱧ ᱮᱜᱮᱨ ᱟᱠᱟᱫ ᱠᱤᱱᱟ᱾ ᱟᱪᱪᱷᱟ, ᱟᱵᱤᱱ ᱱᱚᱣᱟ ᱥᱚᱢᱟᱡᱽ ᱤᱫᱤ ᱠᱟᱛᱮ ᱜᱮ ᱦᱟᱸᱜ ᱵᱤᱱ ᱨᱚᱲ ᱟᱠᱟᱫ ᱠᱟᱛᱷᱟ ᱦᱟᱸᱜ, ᱡᱟᱦᱟᱱᱟᱜ ᱥᱚᱢᱟᱡᱽ ᱤᱫᱤ ᱠᱟᱛᱮ ᱟᱹᱰᱤ ᱜᱟᱱ ᱠᱟᱛᱷᱟ ᱦᱚᱸ ᱵᱤᱱ ᱨᱟᱠᱟᱵ ᱟᱠᱟᱫ ᱠᱷᱟᱱ, ᱱᱚᱣᱟ ᱢᱩᱦᱤᱢ ᱵᱮᱲᱟ ᱨᱮ ᱥᱚᱢᱟᱡᱽ ᱤᱫᱤ ᱠᱟᱛᱮ ᱟᱵᱤᱱᱟᱜ ᱛᱤᱱᱟᱹᱜ ᱜᱟᱱ ᱯᱟᱹᱛᱭᱟᱹᱣ ᱢᱮᱱᱟᱜᱼᱟ ᱡᱮ ᱥᱚᱢᱟᱡᱽ ᱛᱮᱦᱮᱧ ᱟᱹᱵᱤᱱ ᱜᱚᱲᱚ ᱟᱵᱤᱱᱟᱭ ᱢᱮᱱᱛᱮ? ᱥᱚᱢᱟᱡᱽ ᱤᱫᱤ ᱠᱟᱛᱮ ᱫᱚ ᱯᱟᱹᱛᱭᱟᱹᱣ ᱫᱚ ᱱᱟᱦᱟᱜ ᱵᱟᱹᱞᱤᱧ ᱢᱮᱱᱟ᱾ ᱪᱮᱫ ᱞᱮᱠᱟ ᱵᱟᱹᱞᱤᱧ ᱢᱮᱱᱟ? ᱵᱟᱵᱟ ᱟᱭᱳ ᱟᱨ ᱵᱮᱴᱟ, ᱩᱱᱠᱤᱱᱟᱜ ᱪᱮᱛᱟᱱ ᱨᱮ ᱡᱟᱦᱟᱸ ᱛᱟᱠᱚ ᱢᱮᱱᱟᱜᱼᱟ, ᱟᱠᱚᱣᱟᱜ ᱥᱚᱢᱵᱚᱱᱫᱷ, ᱡᱟᱦᱟᱸ ᱥᱟᱹᱜᱟᱹᱭ ᱢᱮᱱᱟᱜᱼᱟ, ᱵᱟᱵᱟ ᱟᱨ ᱵᱮᱴᱟ ᱪᱮᱛᱟᱱ ᱨᱮ ᱛᱤᱱᱟᱹᱜ ᱥᱟᱹᱜᱟᱹᱭ ᱢᱮᱱᱟᱜᱼᱟ, ᱱᱚᱣᱟ ᱫᱚ ᱚᱠᱚᱭ ᱦᱚᱸ ᱵᱟᱭ ᱢᱮᱱ ᱫᱟᱲᱮᱭᱟᱜᱼᱟ, ᱛᱤ ᱛᱮᱦᱚᱸ ᱵᱟᱭ ᱩᱫᱩᱜ ᱫᱟᱲᱮᱭᱟᱜᱼᱟ, ᱞᱟᱠᱷ ᱠᱟᱨᱳᱲ ᱵᱟᱭ ᱢᱮᱱ ᱫᱟᱲᱮᱭᱟᱜᱼᱟ᱾ ᱪᱮᱠᱟ? ᱩᱱᱤᱭᱟᱜ ᱫᱚ ᱢᱚᱱᱮ ᱠᱷᱚᱱᱟᱜ ᱢᱮᱱᱟᱜᱼᱟ, ᱵᱷᱤᱛᱤᱨ ᱠᱷᱚᱱᱟᱜ ᱢᱮᱱᱟᱜᱼᱟ, ᱵᱟᱵᱟ ᱟᱨ ᱜᱤᱫᱟᱹᱨᱟᱜ, ᱦᱚᱯᱚᱱ ᱟᱨ ᱵᱟᱵᱟᱣᱟᱜ᱾ ᱪᱮᱫᱟᱜ? ᱟᱵᱚ ᱫᱚ ᱱᱟᱦᱟᱜ ᱢᱟᱹᱡᱷᱤ ᱦᱚᱯᱚᱱ ᱠᱟᱱᱟ ᱵᱚ᱾ ᱟᱵᱚ ᱡᱟᱦᱟᱸ ᱛᱤᱱᱟᱹᱜ ᱜᱮ ᱡᱩᱜᱽ ᱨᱮᱱ ᱡᱩᱣᱟᱹᱱ ᱢᱟᱹᱡᱷᱤ ᱦᱚᱯᱚᱱ ᱠᱟᱱᱟ ᱵᱚ, ᱮᱱᱠᱷᱟᱱ ᱢᱟᱹᱡᱷᱤ ᱵᱟᱵᱟ, ᱯᱟᱨᱜᱟᱱᱟ ᱵᱟᱵᱟ, ᱱᱩᱠᱩ ᱫᱚ ᱵᱟᱵᱟ ᱠᱟᱱᱟ ᱠᱚ᱾ ᱱᱩᱠᱩ ᱫᱚ ᱡᱟᱦᱟᱸ ᱞᱮᱠᱟ ᱜᱮ ᱡᱟᱱᱟᱢ ᱵᱟᱵᱟ ᱪᱮᱛᱟᱱ ᱨᱮ ᱡᱟᱦᱟᱸ ᱢᱟᱭᱟ ᱢᱮᱱᱟᱜᱼᱟ, ᱚᱱᱠᱟ ᱜᱮ ᱱᱩᱠᱩ ᱦᱚᱸ ᱥᱟᱢᱟᱡᱤᱠ ᱵᱮᱵᱚᱥᱛᱷᱟ ᱵᱟᱵᱟ ᱠᱚ ᱟᱨ ᱢᱟᱹᱡᱷᱤ ᱦᱚᱯᱚᱱ ᱪᱮᱛᱟᱱ ᱨᱮ, ᱡᱩᱜᱽ ᱨᱮᱱ ᱡᱩᱣᱟᱹᱱ ᱪᱮᱛᱟᱱ ᱨᱮ ᱵᱟᱵᱟ ᱟᱨ ᱵᱮᱴᱟ, ᱢᱟᱱᱮ ᱵᱟᱯ ᱵᱮᱴᱟ ᱦᱟᱜ ᱡᱟᱦᱟᱸ ᱥᱟᱹᱜᱟᱹᱭ, ᱡᱟᱦᱟᱸ ᱨᱤᱞᱮᱥᱚᱱ, ᱡᱟᱦᱟᱸ ᱚᱱᱛᱚᱨ ᱟᱛᱢᱟ ᱠᱷᱚᱱᱟᱜ ᱡᱟᱦᱟᱸ ᱛᱟᱠᱚ ᱢᱮᱱᱟᱜᱼᱟ, ᱚᱱᱠᱟ ᱜᱮ ᱟᱵᱚᱣᱟᱜ ᱢᱮᱱᱟᱜᱼᱟ᱾ ᱮᱱᱠᱷᱟᱱ ᱟᱹᱞᱤᱧ ᱛᱤᱥ ᱦᱚᱸ ᱵᱟᱹᱞᱤᱧ ᱢᱮᱱᱟ ᱡᱮ ᱢᱟᱹᱡᱷᱤ ᱯᱟᱨᱜᱟᱱᱟ ᱤᱧ ᱵᱟᱵᱟ ᱪᱮᱠᱟ ᱵᱟᱭ ᱜᱚᱲᱚᱣᱟᱹᱧᱟᱭ᱾ ᱩᱱᱩᱢ ᱰᱩᱵᱩᱡ ᱡᱟᱦᱟᱸ ᱛᱤᱱᱟᱹᱜ ᱜᱮ ᱚᱛᱟ ᱩᱱᱩᱢ ᱜᱚᱡᱮᱧᱟᱭ ᱰᱩᱵᱩᱡ, ᱮᱱᱠᱷᱟᱱ ᱵᱟᱵᱟ ᱫᱚ ᱱᱟᱜ ᱪᱷᱟᱹᱛᱤ ᱫᱚ ᱟᱰᱟᱣᱮᱜᱼᱟᱭ᱾ ᱵᱟᱵᱟ ᱫᱚ ᱛᱤᱥ ᱦᱚᱸ ᱵᱟᱭ ᱛᱟᱭᱚᱢᱚᱜᱼᱟᱭ᱾ ᱵᱟᱵᱟ ᱢᱮᱱᱟᱠᱚ, ᱱᱚᱜᱼᱚᱭ ᱧᱮᱞ ᱵᱤᱱ, ᱧᱮᱞᱮᱫᱼᱟ ᱵᱚ, ᱡᱚᱠᱷᱚᱱ ᱫᱟᱜ ᱢᱟᱹᱲᱤ ᱡᱩᱫᱤ ᱨᱮᱸᱜᱮᱡ ᱟᱠᱟᱫᱟ ᱵᱮᱴᱟᱭ ᱨᱟᱜᱟ, ᱮᱱ ᱵᱟᱵᱟᱣᱟᱜ ᱡᱩᱫᱤ ᱵᱟᱭ ᱦᱩᱭᱩᱜ ᱠᱟᱱᱟ, ᱮᱱᱠᱷᱟᱱ ᱟᱡᱟᱜ ᱢᱟᱭᱟᱝ ᱟᱹᱠᱷᱨᱤᱧ ᱠᱟᱛᱮᱫ ᱚᱱᱟ ᱛᱟᱭᱱᱚᱢ ᱟᱨ ᱡᱟᱦᱟᱸ ᱜᱮ ᱯᱩᱭᱥᱟᱹ ᱦᱩᱭᱩᱜᱼᱟ, ᱚᱱᱟ ᱟᱹᱜᱩ ᱠᱟᱛᱮᱫ ᱩᱱᱤ ᱠᱷᱟᱣᱟᱣᱮᱭᱟᱭ᱾ ᱡᱟᱦᱟᱸ ᱛᱤᱱᱟᱹᱜ ᱜᱮ ᱟᱭᱳ ᱦᱚᱸ ᱚᱱᱠᱟ ᱜᱮ, ᱡᱩᱫᱤ ᱜᱤᱫᱽᱨᱟᱹᱭ ᱨᱟᱜᱟ, ᱮᱱᱠᱷᱟᱱ ᱟᱡᱟᱜ ᱡᱚᱢ ᱫᱟᱠᱟ ᱵᱟᱹᱜᱤ ᱠᱟᱛᱮᱫ ᱩᱱᱤ ᱦᱚᱵᱚᱨᱮᱭᱟᱭ, ᱟᱨ ᱵᱟᱠᱷᱟᱱ ᱟᱡᱟᱜ ᱫᱟᱜ ᱢᱟᱹᱲᱤ ᱮᱢᱟᱭᱟ, ᱟᱡ ᱵᱟᱭ ᱡᱚᱢᱟᱭ, ᱞᱮᱠᱤᱱ ᱜᱤᱫᱽᱨᱟᱹ ᱚᱱᱠᱟᱭ ᱥᱮᱵᱟ ᱫᱮᱵᱟᱭᱟ᱾ ᱮᱱᱠᱷᱟᱱ ᱵᱮᱴᱟ ᱡᱩᱫᱤ ᱠᱟᱹᱭ ᱟᱠᱟᱫᱼᱟᱭ ᱪᱮ ᱜᱩᱱᱟᱹ ᱟᱠᱟᱫᱼᱟᱭ, ᱵᱟᱵᱟ ᱫᱚᱭ ᱟᱛᱟᱝ ᱫᱟᱨᱟᱢᱟ᱾ ᱱᱚᱣᱟ ᱯᱟᱹᱛᱭᱟᱹᱣ ᱢᱮᱱᱟᱜᱼᱟ ᱵᱟᱵᱟ ᱪᱮᱛᱟᱱ ᱨᱮ ᱟᱹᱞᱤᱧᱟᱜ᱾ 1 ᱠᱟᱨᱳᱲ ᱨᱮ ᱡᱟᱦᱟᱸ ᱫᱟᱹᱵᱤ ᱠᱟᱜᱼᱟᱭ ᱱᱟᱦᱟᱜ, ᱡᱟᱦᱟᱸ ᱢᱟᱱᱦᱟᱹᱱᱤ ᱠᱮᱥ ᱮ ᱞᱟᱜᱟᱣ ᱟᱠᱟᱫ, ᱚᱱᱟ ᱫᱚ ᱡᱟᱦᱟᱸ ᱟᱵᱮᱱ ᱵᱟᱨ ᱦᱚᱲ ᱩᱯᱚᱨ ᱨᱮ ᱦᱟᱸᱜ ᱠᱮᱥ ᱟᱠᱟᱫᱼᱟᱭ᱾ ᱟᱫᱚ ᱱᱚᱣᱟ ᱠᱮᱥ ᱫᱚ ᱢᱟᱱᱮ 1 ᱠᱟᱨᱳᱲ ᱨᱮ ᱡᱟᱦᱟᱸ ᱠᱟᱛᱷᱟᱜ ᱠᱟᱱᱟ, ᱚᱱᱟ ᱫᱚ ᱟᱞᱟᱜᱽ ᱟᱞᱟᱜᱽ 1 ᱠᱟᱨᱳᱲ ᱠᱟᱛᱮ ᱥᱮ ᱵᱟᱱᱟ ᱦᱚᱲᱟᱜ ᱢᱤᱞᱟᱹᱣ ᱠᱟᱛᱮ 1 ᱠᱟᱨᱳᱲ ᱨᱮᱭᱟᱜ ᱠᱮᱥ ᱮ ᱞᱟᱜᱟᱣ ᱟᱠᱟᱫᱼᱟ, ᱡᱟᱦᱟᱸ ᱫᱚ ᱟᱡ ᱪᱷᱟᱹᱛᱤ ᱠᱟᱱᱟ, ᱟᱡ ᱡᱟᱦᱟᱸ ᱢᱮᱱᱮᱫ, ᱡᱟᱦᱟᱸ ᱢᱟᱱᱦᱟᱹᱱᱤ ᱠᱮᱥ, ᱚᱱᱟ᱾ ᱟᱫᱚ ᱚᱱᱟ ᱨᱮᱢᱟ ᱡᱟᱦᱟᱸ ᱟᱭᱟᱜ ᱱᱳᱴᱤᱥ ᱨᱮ ᱚᱞ ᱢᱮᱱᱟᱜᱼᱟ, ᱚᱱᱟ ᱢᱟ 1 ᱠᱟᱨᱳᱲ ᱚᱞ ᱢᱮᱱᱟᱜ ᱛᱟᱭᱟ, ᱯᱷᱤᱨ ᱧᱩᱛᱩᱢ ᱢᱟ ᱵᱟᱱᱟ ᱦᱚᱲᱟᱜ ᱮ ᱞᱟᱜᱟᱣ ᱟᱠᱟᱫᱼᱟ᱾ ᱟᱫᱚ ᱚᱠᱟ ᱞᱮᱠᱟ ᱟᱠᱟᱫ ᱚᱱᱟ ᱵᱷᱤᱛᱤᱨ ᱢᱟ ᱵᱟᱭ ᱵᱟᱲᱟᱭᱚᱜ ᱠᱟᱱᱟ, ᱢᱮᱱᱠᱷᱟᱱ 1 ᱠᱟᱨᱳᱲ ᱮ ᱚᱞ ᱟᱠᱟᱫᱼᱟ, ᱧᱩᱛᱩᱢ ᱵᱟᱱᱟ ᱦᱚᱲᱟᱜ ᱢᱮᱱᱟᱜᱼᱟ᱾ ᱟᱨ ᱟᱨᱳᱯ ᱦᱚᱸ ᱱᱚᱝᱠᱟᱭ ᱞᱟᱜᱟᱣ ᱟᱠᱟᱫᱼᱟ ᱡᱮ ᱵᱟᱱᱟᱨ ᱢᱤᱫ ᱜᱮ᱾ ᱟᱪᱪᱷᱟ, ᱱᱚᱣᱟ ᱨᱮ ᱪᱮᱫ ᱞᱮᱠᱟ, ᱡᱤᱛᱟᱹᱜ ᱞᱮᱠᱟ ᱵᱩᱡᱷᱟᱹᱜ ᱠᱟᱱᱟ ᱥᱮ ᱦᱟᱨᱟᱜ ᱞᱮᱠᱟ ᱵᱩᱡᱷᱟᱹᱜ ᱠᱟᱱᱟ ᱱᱚᱣᱟ ᱠᱮᱥ ᱨᱮ? ᱟᱨ ᱱᱚᱣᱟ ᱠᱮᱥ ᱨᱮᱢᱟ ᱯᱟᱹᱦᱤᱞ ᱟᱨ ᱟᱹᱵᱤᱱ ᱢᱟᱛᱚ ᱱᱟᱦᱟᱜ ᱤᱭᱩᱴᱩᱵᱽ ᱪᱮᱱᱮᱞ ᱵᱟᱞᱟ ᱠᱟᱱᱟ ᱵᱤᱱ, ᱵᱟᱲᱟᱭ ᱞᱤᱧ ᱟᱹᱵᱤᱱ ᱢᱟᱛᱚ᱾ ᱦᱳᱭ, ᱱᱚᱣᱟ ᱢᱟ ᱪᱮᱱᱮᱞ ᱵᱚᱱ ᱪᱟᱞᱟᱣᱟ, ᱢᱮᱱᱠᱷᱟᱱ ᱪᱮᱱᱮᱞ ᱵᱚᱱ ᱪᱟᱞᱟᱣᱟ, ᱢᱮᱱᱠᱷᱟᱱ ᱩᱱᱤᱭᱟᱜ ᱢᱟ ᱱᱚᱣᱟ ᱨᱮᱢᱟ ᱵᱷᱮᱜᱟᱨ ᱛᱟᱦᱮᱸ ᱠᱟᱱᱟ᱾ ᱱᱚᱣᱟ ᱢᱟ ᱢᱮᱱ ᱫᱚᱨᱠᱟᱨ ᱛᱟᱦᱮᱸ ᱠᱟᱱᱟ, ᱪᱮᱫᱟᱜ ᱮᱢ ᱪᱟᱞᱟᱣᱟ ᱤᱧᱟᱹᱜ, ᱱᱚᱝᱠᱟ ᱢᱮᱱ ᱫᱚᱨᱠᱟᱨ ᱛᱟᱦᱮᱸ ᱠᱟᱱᱟ᱾ ᱩᱱᱤ ᱢᱟ ᱚᱞ ᱢᱮᱱᱟᱜᱼᱟ ᱡᱮ ᱱᱚᱝᱠᱟᱢ ᱢᱮᱱ ᱟᱠᱟᱜᱼᱟ᱾ ᱪᱮᱫᱟᱜ ᱥᱮ ᱚᱱᱟ ᱵᱷᱤᱰᱤᱭᱳ ᱨᱮᱢᱟ ᱦᱟᱹᱱᱤ ᱦᱚᱲ ᱢᱟ ᱡᱟᱦᱟᱸ ᱪᱮᱱᱮᱞ ᱵᱚ ᱪᱟᱞᱟᱣᱮᱫ, ᱪᱮᱱᱮᱞ ᱢᱟ ᱱᱟᱦᱟᱜ ᱵᱟᱵᱚ ᱯᱨᱚᱛᱤᱠᱨᱤᱭᱟ ᱵᱟᱵᱚᱱ ᱮᱢ ᱟᱠᱟᱜᱼᱟ ᱡᱮ ᱱᱚᱝᱠᱟ ᱱᱚᱝᱠᱟ ᱦᱩᱭ ᱠᱟᱱᱟ, ᱱᱚᱣᱟ ᱨᱮ ᱯᱨᱚᱛᱤᱠᱨᱤᱭᱟ ᱜᱮ ᱵᱟᱝ ᱠᱟᱱᱟ᱾ ᱮᱱᱠᱷᱟᱱ ᱱᱳᱴᱤᱥ ᱦᱚᱸ ᱛᱚ ᱚᱱᱟ ᱢᱟ ᱚᱞᱚᱜ ᱚᱞ ᱛᱟᱦᱮᱸ ᱜᱮ᱾ ᱟᱪᱪᱷᱟ, ᱟᱨᱚ ᱦᱚᱸ ᱚᱱᱠᱟᱱ ᱤᱭᱩᱴᱩᱵᱟᱨ ᱢᱮᱱᱟᱜ ᱠᱚᱣᱟ ᱥᱮ ᱟᱨᱦᱚᱸ ᱚᱱᱠᱟᱱ ᱱᱤᱭᱩᱡᱽ ᱪᱮᱱᱮᱞ ᱵᱟᱞᱟ ᱠᱚ, ᱩᱱᱠᱩ ᱪᱮᱫ ᱥᱟᱸᱫᱮᱥ ᱵᱤᱱ ᱮᱢᱟ ᱠᱚᱣᱟ ᱡᱮ ᱱᱤᱛᱚᱜ ᱢᱟ ᱱᱚᱣᱟ ᱱᱤᱭᱩᱡᱽ ᱧᱮᱞ ᱠᱟᱛᱮ ᱥᱮ ᱡᱟᱦᱟᱸ ᱥᱩᱨᱡᱚ ᱥᱤᱝ ᱟᱜ ᱠᱮᱥ ᱤᱫᱤ ᱠᱟᱛᱮ ᱦᱟᱸᱜ ᱟᱹᱰᱤᱜᱟᱱ ᱯᱟᱞᱮ ᱠᱷᱟᱱ ᱰᱨᱟᱣᱱᱤ ᱥᱮ ᱵᱚᱛᱚᱨ ᱨᱮ ᱢᱮᱱᱟᱜ ᱠᱚᱣᱟ, ᱮᱱᱠᱷᱟᱱ ᱩᱱᱠᱩ ᱪᱮᱫ ᱥᱟᱸᱫᱮᱥ ᱵᱤᱱ ᱮᱢᱟ ᱠᱚᱣᱟ ᱡᱮ ᱩᱱᱠᱩ ᱦᱚᱸ ᱪᱮᱱᱮᱞ ᱟᱨᱚ ᱠᱚ ᱢᱟᱲᱟᱝᱟ ᱥᱮ ᱩᱱᱠᱩ ᱦᱚᱸ ᱚᱱᱠᱟ ᱠᱚ ᱫᱟᱵᱟᱣ ᱠᱟᱛᱮ ᱡᱮ ᱟᱣᱟᱡᱽ ᱵᱟᱝ ᱠᱚ ᱨᱟᱠᱟᱵᱟ ᱥᱮ ᱟᱣᱟᱡᱽ ᱠᱚ ᱨᱟᱠᱟᱵᱟ, ᱩᱱᱠᱩ ᱪᱮᱫ ᱵᱤᱱ ᱢᱮᱛᱟ ᱠᱚᱣᱟ? ᱵᱟᱝᱜᱮ, ᱚᱱᱟ ᱫᱚ ᱚᱱᱠᱟ ᱵᱟᱝ ᱠᱟᱱᱟ᱾ ᱡᱟᱦᱟᱸ ᱛᱤᱱᱟᱹᱜ ᱤᱭᱩᱴᱩᱵᱟᱨ, ᱡᱟᱦᱟᱸ ᱛᱤᱱᱟᱹᱜ ᱱᱤᱛᱚᱜ ᱰᱤᱡᱤᱴᱟᱞ ᱢᱟᱫᱽᱫᱷᱚᱢ ᱛᱮ ᱡᱟᱦᱟᱸᱭ ᱠᱚ ᱢᱤᱰᱤᱭᱟ ᱪᱮᱱᱮᱞ ᱠᱚ ᱪᱟᱞᱟᱣᱮᱫᱼᱟ, ᱥᱟᱱᱟᱢ ᱠᱚᱴᱷᱮᱱ ᱟᱨᱫᱟᱥ ᱢᱮᱱᱟᱜᱼᱟ, ᱟᱯᱮ ᱠᱚᱫᱚ ᱱᱚᱝᱠᱟ ᱵᱚᱛᱚᱨ ᱨᱮᱱᱟᱜ ᱞᱟᱹᱠᱛᱤ ᱵᱟᱹᱱᱩᱜᱼᱟ᱾ ᱥᱟᱱᱟᱢ ᱠᱚ ᱢᱟᱲᱟᱝ ᱥᱮᱱ ᱱᱚᱝᱠᱟ ᱜᱮ ᱞᱟᱦᱟ ᱤᱫᱤ ᱨᱮᱱᱟᱜ ᱞᱟᱹᱠᱛᱤ ᱢᱮᱱᱟᱜᱼᱟ᱾ ᱟᱨ ᱱᱚᱝᱠᱟ ᱛᱟᱲᱟᱢ ᱦᱚᱨ ᱨᱮ ᱢᱤᱫᱴᱤᱡ ᱵᱟᱨᱭᱟ ᱱᱚᱝᱠᱟ ᱛᱚᱦᱚᱫ ᱠᱚᱫᱚ ᱧᱟᱢᱚᱜ ᱜᱮᱭᱟ᱾ ᱱᱚᱝᱠᱟᱱ ᱛᱚᱦᱚᱫ ᱠᱚ ᱵᱟᱝ ᱧᱟᱢ ᱞᱮᱠᱷᱟᱱ ᱞᱟᱦᱟ ᱥᱮᱱ ᱠᱮᱴᱮᱡ ᱟᱛᱮᱫ ᱵᱟᱵᱚᱱ ᱢᱟᱲᱟᱝ ᱫᱟᱲᱮᱭᱟᱜᱼᱟ᱾ ᱛᱚ ᱚᱱᱠᱟᱜᱮ ᱡᱟᱦᱟᱸ ᱛᱤᱱᱟᱹᱜ ᱱᱚᱝᱠᱟ ᱡᱩᱫᱤ ᱮᱴᱠᱮᱴᱚᱬᱮ ᱠᱚ ᱵᱟᱭ ᱦᱤᱡᱩᱜᱼᱟ, ᱮᱱᱠᱷᱟᱱ ᱟᱵᱚ ᱵᱚᱱ ᱥᱴᱨᱚᱝᱚᱜᱼᱟ᱾ ᱚᱱᱟᱛᱮ ᱱᱚᱣᱟ ᱧᱮᱞ ᱠᱟᱛᱮ ᱱᱚᱣᱟ ᱠᱚᱫᱚ ᱟᱵᱚ ᱫᱚ ᱥᱴᱨᱚᱝᱚᱜ ᱞᱟᱹᱠᱛᱤ ᱠᱟᱱᱟ ᱟᱨ ᱥᱴᱨᱚᱝᱚᱜᱼᱟ ᱵᱚᱱ ᱱᱚᱣᱟ ᱠᱚᱫᱚ ᱟᱵᱚ ᱠᱚ᱾ ᱚᱱᱟᱛᱮ ᱵᱚᱛᱚᱨ ᱨᱮᱱᱟᱜ ᱞᱟᱹᱠᱛᱤ ᱵᱟᱝ ᱠᱟᱱᱟ, ᱱᱚᱝᱠᱟ ᱮᱴᱠᱮᱴᱚᱬᱮ ᱢᱤᱫ ᱵᱟᱨ ᱦᱚᱲ ᱫᱚᱠᱚ ᱧᱟᱢᱚᱜ ᱜᱮᱭᱟ᱾ ᱟᱫᱚ ᱱᱤᱨᱚᱱᱛᱚᱨ ᱟᱵᱚ ᱠᱮ ᱢᱟᱲᱟᱝ ᱥᱮᱫ ᱥᱮᱱ ᱟᱠᱟ ᱞᱟᱹᱠᱛᱤ ᱢᱮᱱᱟᱜᱼᱟ᱾ ᱟᱪᱪᱷᱟ, ᱥᱩᱠᱨᱟᱢ ᱴᱩᱰᱩ ᱜᱚᱢᱠᱮ, ᱡᱟᱦᱟᱸ ᱞᱟᱹᱭ ᱠᱮᱜᱼᱟ ᱵᱮᱱ ᱱᱟᱜ, 12 ᱱᱚᱵᱷᱮᱢᱵᱚᱨ ᱨᱮ ᱡᱟᱦᱟᱸ ᱫᱷᱟᱲ ᱫᱤᱥᱚᱢ ᱢᱟᱹᱡᱷᱤ ᱵᱟᱵᱟ ᱠᱚ ᱡᱟᱦᱟᱸ ᱠᱚ ᱯᱨᱚᱫᱚᱨᱥᱚᱱᱮᱜᱼᱟ, ᱡᱟᱦᱟᱱᱟᱜ ᱥᱩᱨᱭᱚ ᱥᱤᱝᱟᱜ ᱯᱩᱛᱞᱟ ᱠᱚ ᱫᱚᱦᱚᱱᱮᱜᱼᱟ, ᱚᱱᱟ ᱤᱫᱤ ᱠᱟᱛᱮ ᱟᱹᱵᱤᱱ ᱪᱮᱫ ᱵᱤᱱ ᱥᱟᱸᱫᱮᱥ ᱵᱤᱱ ᱮᱢᱟ ᱠᱚᱣᱟ? ᱟᱹᱞᱤᱧ ᱱᱚᱣᱟ ᱜᱮᱞᱤᱧ ᱢᱮᱱᱟ, ᱥᱚᱢᱟᱡᱽ ᱨᱮ, ᱥᱟᱶᱛᱟ ᱨᱮ, ᱡᱮ ᱡᱮᱛᱮ ᱦᱚᱲ ᱵᱚ ᱡᱩᱢᱤᱫᱚᱜ ᱢᱟ, ᱡᱮᱛᱮ ᱦᱚᱲ ᱵᱚ ᱡᱟᱣᱨᱟᱜ ᱢᱟ᱾ ᱡᱚᱠᱷᱚᱱ ᱱᱩᱠᱩ ᱠᱩᱬᱵᱤ ᱠᱚ ᱡᱚᱠᱷᱚᱱ ᱟᱠᱚ ᱦᱚᱸ ᱟᱱᱫᱳᱞᱚᱱᱮᱫᱼᱟ ᱠᱚ ᱡᱮ ᱢᱮᱥᱟᱜ ᱞᱟᱹᱜᱤᱫ ᱛᱮ ST ᱨᱮ, ᱮᱱᱠᱷᱟᱱ ᱟᱵᱚ ᱱᱚᱣᱟ ᱵᱤᱨᱳᱫᱷ ᱢᱟᱵᱚ, ᱡᱮᱛᱮ ᱦᱚᱲ ᱵᱷᱟᱨᱤ ᱵᱚᱦᱩᱢᱚᱛ ᱛᱮ ᱵᱤᱨᱳᱫᱷ ᱢᱟᱵᱚ ᱡᱮ ᱱᱩᱠᱩ ᱵᱟᱵᱚ ᱢᱮᱥᱟ ᱠᱚᱣᱟ᱾ ᱪᱮᱫᱟᱜ ᱵᱟᱵᱚ ᱢᱮᱥᱟ ᱠᱚᱣᱟ, ᱱᱚᱣᱟ ᱦᱚᱸᱵᱚ ᱢᱮᱱ ᱢᱟ᱾ ᱟᱨ ᱥᱟᱶ ᱥᱟᱶᱛᱮ ᱡᱟᱦᱟᱸᱭ ᱱᱟᱦᱟᱜ ᱟᱹᱫᱤᱵᱟᱹᱥᱤ ᱱᱮᱛᱟ ᱥᱩᱨ ᱥᱤᱝ ᱵᱮᱥᱨᱟ, ᱱᱩᱠᱤᱱᱟᱜ ᱯᱩᱛᱞᱟ ᱫᱚᱦᱚᱱ ᱨᱮᱦᱚᱸ ᱡᱮᱛᱮ ᱦᱚᱲ ᱵᱚ ᱥᱟᱢᱤᱞᱚᱜ ᱢᱟ ᱟᱨ ᱡᱮᱛᱮ ᱦᱚᱲ ᱛᱮ ᱵᱟᱲᱟᱭ ᱢᱟᱵᱚ, ᱱᱩᱠᱤᱱ ᱟᱵᱚ ᱥᱟᱱᱛᱟᱲ ᱥᱚᱢᱟᱡᱽ ᱨᱤᱱ ᱵᱟᱝ ᱠᱟᱱᱟ ᱠᱤᱱ, ᱮᱱᱠᱷᱟᱱ ᱥᱟᱱᱛᱟᱲ ᱥᱚᱢᱟᱡᱽ ᱵᱚᱰᱮ ᱨᱮᱱᱟᱜ ᱚᱫᱷᱤᱠᱟᱨ ᱫᱚ ᱵᱟᱹᱱᱩᱜᱼᱟ᱾ ᱟᱫᱚ ᱚᱱᱟ ᱫᱤᱭᱮᱛᱮ ᱡᱩᱜᱽ ᱨᱮᱱ ᱡᱩᱣᱟᱹᱱ ᱠᱚ, ᱥᱟᱱᱟᱢ ᱛᱤᱨᱞᱟᱹ ᱦᱚᱯᱚᱱ ᱠᱚ, ᱵᱚᱭᱦᱟ ᱠᱚ, ᱢᱤᱥᱤ ᱠᱚ, ᱯᱟᱨᱜᱟᱱᱟ ᱵᱟᱵᱟ ᱠᱚ, ᱢᱟᱹᱡᱷᱤ ᱵᱟᱵᱟ ᱠᱚ, ᱟᱨ ᱡᱟᱦᱟᱸ ᱜᱮ ᱯᱩᱨᱩᱫᱷᱩᱞ ᱠᱚ, ᱢᱚᱬᱮ ᱠᱚ, ᱱᱩᱠᱩ ᱡᱮᱛᱮ ᱦᱚᱲ ᱡᱟᱣᱨᱟᱜ ᱢᱟᱵᱚ᱾ ᱟᱵᱚ ᱟᱵᱚᱣᱟᱜ ᱡᱚᱢ ᱧᱩ, ᱟᱵᱚ ᱟᱵᱚᱣᱟᱜ ᱯᱩᱭᱥᱟᱹ, ᱴᱟᱠᱟ ᱯᱩᱭᱥᱟᱹ, ᱥᱩᱱᱩᱢ ᱠᱚ ᱮᱢᱟᱱ ᱠᱟᱛᱮᱫ ᱥᱟᱶᱛᱟ ᱵᱚ ᱵᱟᱧᱪᱟᱣ ᱢᱟ, ᱥᱟᱶᱛᱟ ᱟᱞᱚ ᱵᱚ ᱜᱷᱟᱱᱴᱟ ᱟᱹᱪᱩᱨ ᱦᱚᱪᱚ ᱟᱠᱚ ᱢᱟ, ᱵᱟᱠᱷᱟᱱ ᱢᱤᱫ ᱫᱤᱱ ᱥᱟᱶᱛᱟ ᱪᱟᱵᱟᱜᱼᱟ, ᱡᱮᱛᱮ ᱦᱚᱲ ᱡᱮᱛᱮ ᱡᱩᱲᱩ ᱪᱟᱵᱟᱜ ᱛᱟᱵᱚᱣᱟ, ᱡᱮᱛᱮ ᱜᱮᱠᱚ ᱮᱲᱮ ᱪᱟᱵᱟ ᱵᱚᱱᱟ᱾ ᱚᱱᱟ ᱫᱤᱭᱮᱛᱮ ᱡᱮᱛᱮ ᱦᱚᱲ ᱜᱮᱵᱚ ᱥᱩᱨ ᱥᱮᱴᱮᱨᱚᱜ ᱢᱟ 12 ᱱᱚᱵᱷᱮᱢᱵᱚᱨ ᱥᱳᱢᱵᱟᱨ ᱦᱤᱞᱳᱜ᱾ ᱟᱪᱪᱷᱟ, ᱵᱩᱫᱷᱮᱥᱣᱚᱨ ᱵᱚᱱ ᱠᱩᱞᱤᱭᱟ, ᱟᱡ ᱤᱭᱩᱴᱩᱵᱽ ᱪᱮᱱᱮᱞ ᱨᱮ ᱢᱟᱫᱽᱫᱷᱚᱢ ᱛᱮ ᱛᱤᱱᱟᱹᱜ ᱜᱟᱱ ᱛᱮᱦᱮᱧ ᱫᱷᱟᱹᱨᱤᱡ ᱡᱮ ᱚᱱᱠᱟ ᱵᱚᱫᱞᱟᱣ ᱦᱮᱡ ᱟᱠᱟᱱᱟ ᱥᱚᱢᱟᱡᱽ ᱨᱮ, ᱛᱮᱦᱮᱧ ᱥᱚᱢᱟᱡᱽ ᱛᱤᱱᱟᱹᱜ ᱜᱟᱱ ᱥᱚᱢᱟᱡᱽ ᱥᱩᱫᱷᱟᱹᱨ ᱟᱠᱟᱱᱟ? ᱥᱚᱢᱟᱡᱽ ᱱᱚᱣᱟ ᱟᱵᱚᱣᱟᱜ ᱪᱮᱱᱮᱞ ᱢᱟᱫᱽᱫᱷᱚᱢ ᱛᱮ, ᱟᱹᱫᱤᱢ ᱡᱩᱢᱤᱫ ᱢᱟᱫᱽᱫᱷᱚᱢ ᱛᱮ ᱟᱹᱰᱤᱜᱟᱱ ᱵᱚᱫᱞᱟᱣ ᱦᱮᱡ ᱟᱠᱟᱱᱟ᱾ ᱵᱚᱫᱞᱟᱣ ᱞᱮᱠᱟ ᱫᱚ ᱟᱹᱰᱤᱜᱟᱱ ᱢᱮᱱᱟᱜᱼᱟ, ᱡᱟᱦᱟᱸ ᱫᱚ ᱱᱤᱛ ᱡᱟᱦᱟᱸ ᱵᱚᱱ ᱧᱮᱞᱮᱜᱼᱟ, ᱯᱟᱹᱦᱤᱞ ᱫᱚ ᱟᱵᱚ ᱱᱚᱣᱟ ᱠᱷᱚᱵᱚᱨ ᱟᱵᱚ ᱜᱮᱵᱚᱱ ᱛᱟᱦᱮᱸ ᱠᱟᱱᱟ ᱯᱟᱹᱦᱤᱞ ᱯᱟᱹᱦᱤᱞ ᱫᱚ, ᱢᱮᱱᱠᱷᱟᱱ ᱱᱤᱛᱚᱜ ᱟᱹᱰᱤᱜᱟᱱ ᱦᱮᱡ ᱮᱱᱟ᱾ ᱚᱱᱟ ᱵᱚᱫᱞᱟᱣ ᱵᱚᱱ ᱧᱮᱞᱟ, ᱟᱹᱰᱤᱜᱟᱱ ᱦᱚᱲ, ᱠᱚᱲᱟ ᱜᱤᱫᱟᱹᱨ ᱠᱩᱲᱤ ᱜᱤᱫᱟᱹᱨ ᱠᱚ ᱮᱵᱷᱮᱱ ᱮᱱᱟ ᱱᱚᱣᱟᱛᱮ, ᱫᱤᱥᱚᱢ ᱦᱚᱲ ᱠᱚ ᱵᱟᱲᱟᱭ ᱠᱮᱜᱼᱟ, ᱥᱚᱢᱟᱡᱽ ᱨᱮᱱᱟᱜ ᱡᱤᱱᱤᱥ ᱠᱚ ᱧᱮᱞ ᱠᱮᱜᱼᱟ, ᱵᱟᱲᱟᱭ ᱠᱮᱜᱼᱟ ᱠᱚ, ᱪᱮᱫ ᱮᱱᱟ ᱠᱚ᱾ ᱯᱟᱹᱦᱤᱞ ᱢᱟ ᱱᱚᱝᱠᱟ ᱥᱟᱱᱛᱟᱲ ᱛᱮ ᱚᱠᱚᱭ ᱦᱚᱸ ᱵᱟᱝ ᱠᱚ ᱪᱟᱞᱟᱣᱮᱫ ᱛᱟᱦᱮᱱᱟ, ᱠᱷᱚᱵᱚᱨ ᱵᱟᱠᱚ ᱪᱟᱞᱟᱣᱮᱫ ᱛᱟᱦᱮᱱᱟ, ᱮᱠᱷᱮᱱ ᱦᱤᱱᱫᱤ ᱠᱮᱴᱟᱜᱚᱨᱤ ᱨᱮ ᱡᱚᱛᱚ ᱛᱟᱦᱮᱸ ᱠᱟᱱᱟ, ᱦᱤᱱᱫᱤ ᱠᱚ ᱫᱤᱠᱩ ᱠᱚ ᱪᱟᱞᱟᱣᱮᱫ ᱛᱟᱦᱮᱱᱟ᱾ ᱢᱮᱱᱠᱷᱟᱱ ᱥᱟᱱᱛᱟᱲ ᱨᱮᱦᱚᱸ ᱛᱮᱦᱮᱧ ᱚᱱ ᱵᱮᱱᱟᱣ ᱠᱮᱫ, ᱪᱟᱞᱟᱣ ᱠᱟᱱᱟ ᱱᱤᱛᱚᱜ᱾ ᱟᱪᱪᱷᱟ, ᱱᱚᱣᱟ ᱱᱤᱛᱚᱜ ᱦᱟᱸᱜ ᱡᱟᱦᱟᱸ ᱠᱮᱥ ᱟᱠᱟᱱᱟ, ᱟᱫᱚ ᱱᱚᱣᱟ ᱫᱚ ᱟᱹᱰᱤ ᱢᱟᱨᱟᱝ ᱠᱮᱥ ᱠᱟᱱᱟ ᱦᱟᱸᱜ, ᱦᱩᱰᱤᱧ ᱦᱩᱰᱤᱧ ᱠᱮᱥ ᱫᱚ ᱵᱟᱝ ᱠᱟᱱᱟ, ᱱᱚᱣᱟ ᱫᱚ 1 ᱠᱟᱨᱳᱲ ᱨᱮᱭᱟᱜ ᱠᱟᱛᱷᱟ ᱠᱟᱱᱟ᱾ 1 ᱠᱟᱨᱳᱲ ᱫᱚ ᱯᱟᱞᱮ ᱠᱷᱟᱱ ᱵᱟᱝ ᱵᱚᱱ ᱧᱮᱞ ᱟᱠᱟᱫ ᱟᱵᱚ ᱟᱹᱫᱤᱵᱟᱹᱥᱤ ᱦᱚᱲ ᱥᱮ ᱟᱹᱫᱤᱵᱟᱹᱥᱤ ᱥᱚᱢᱟᱡᱽ ᱨᱮ ᱩᱱᱟᱹᱜ ᱜᱟᱱ ᱴᱟᱠᱟ ᱫᱚ ᱯᱟᱞᱮ ᱠᱷᱟᱱ ᱚᱠᱚᱭ ᱦᱚᱸ ᱵᱟᱹᱱᱩᱜ ᱛᱟᱵᱚᱱᱟ᱾ ᱟᱫᱚ ᱩᱱᱟᱹᱜ ᱜᱟᱱ ᱴᱟᱠᱟ ᱨᱮᱱᱟᱜ ᱡᱟᱦᱟᱸ ᱠᱮᱥ ᱦᱩᱭ ᱠᱟᱱᱟ, ᱟᱫᱚ ᱱᱚᱣᱟ ᱠᱮᱥ ᱢᱟ ᱱᱟᱦᱟᱜ ᱟᱹᱰᱤ ᱢᱟᱨᱟᱝ ᱠᱮᱥ ᱠᱟᱱᱟ᱾ ᱟᱫᱚ ᱩᱱᱟᱹᱜ ᱜᱟᱱ ᱴᱟᱠᱟ ᱠᱷᱟᱱ ᱚᱠᱟ ᱨᱮᱵᱤᱱ ᱧᱟᱢᱟ ᱦᱟᱸᱜ, ᱡᱩᱫᱤ ᱦᱟᱸᱜ ᱟᱹᱵᱤᱱ ᱵᱤᱱ ᱦᱟᱨᱟᱜ ᱠᱟᱱᱟ ᱮᱱᱠᱷᱟᱱ? ᱟᱫᱚ ᱢᱮᱴᱟᱨ ᱜᱮ ᱱᱤᱛᱚᱜ ᱢᱟ ᱠᱳᱨᱴ ᱪᱟᱞᱟᱣ ᱟᱠᱟᱱᱟ, ᱢᱮᱱᱠᱷᱟᱱ ᱚᱱᱟ ᱫᱚ ᱦᱟᱸᱜ ᱱᱤᱛᱚᱜ ᱢᱟᱲᱟᱝ ᱥᱮᱱ ᱜᱮᱵᱚᱱ ᱧᱮᱞᱟ ᱪᱮᱫ ᱦᱩᱭᱩᱜ ᱠᱟᱱᱟ ᱪᱮᱫ ᱵᱟᱝ ᱦᱟᱸᱜ᱾ ᱚᱱᱟ ᱫᱤᱥᱚᱢ ᱨᱮ, ᱥᱚᱢᱟᱡᱽ ᱨᱮ ᱦᱚᱲ ᱠᱚᱴᱷᱮᱱ ᱟᱵᱚ ᱴᱷᱮᱱ ᱜᱚᱲᱚ ᱢᱮᱱᱟᱜᱼᱟ ᱟᱨ ᱟᱵᱚᱣᱟᱜ ᱯᱟᱹᱛᱭᱟᱹᱣ ᱢᱮᱱᱟᱜᱼᱟ, ᱟᱵᱚ ᱞᱟᱦᱟ ᱥᱮᱱ ᱵᱚᱱ ᱪᱟᱞᱟᱜᱼᱟ᱾ ᱛᱚᱵᱮ ᱱᱮᱠᱥᱴ ᱵᱷᱤᱰᱤᱭᱳ ᱤᱫᱤ ᱠᱟᱛᱮ ᱵᱤᱱ ᱦᱩᱭᱩᱜᱼᱟ, ᱡᱟᱦᱟᱸ ᱫᱚ ᱥᱩᱨᱡᱚ ᱥᱤᱝ ᱵᱮᱥᱨᱟ ᱥᱟᱶ ᱥᱚᱢᱯᱚᱨᱠ ᱨᱮᱱᱟᱜ ᱵᱚᱱ ᱠᱳᱥᱤᱥᱟ ᱟᱨ ᱩᱱᱤ ᱴᱷᱮᱱ ᱠᱷᱚᱱᱟᱜ ᱵᱟᱭᱟᱱ ᱵᱚᱱ ᱦᱟᱛᱟᱣᱟ᱾ ᱛᱚᱵᱮ ᱛᱟᱺᱜᱤ ᱨᱮᱵᱚᱱ ᱛᱟᱦᱮᱱ ᱢᱟ ᱱᱮᱠᱥᱴ ᱵᱷᱤᱰᱤᱭᱳ᱾